ᱟᱠᱟᱥᱵᱟᱱᱤ ᱠᱳᱞᱠᱟᱛᱟ, 456.6 ᱢᱤᱴᱟᱨ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱮᱦᱚᱵ ᱮᱱᱟ ᱥᱟᱱᱛᱟᱲᱤ ᱟᱠᱷᱲᱟ᱾ ᱮᱛᱚᱦᱚᱵ ᱨᱮᱫᱚ ᱯᱮ ᱟᱸᱡᱚᱢᱟ ᱢᱚᱫᱚᱱ ᱢᱟᱱᱰᱤᱭᱟ ᱥᱟᱶᱛᱮᱱ ᱠᱚᱣᱟᱜ ᱫᱚᱝ ᱥᱮᱨᱮᱧ᱾ ᱥᱮᱨᱮᱧ ᱨᱮᱫᱚ ᱵᱷᱟᱨᱚᱛᱤ ᱦᱮᱢᱵᱽᱨᱚᱢ ᱟᱨ ᱢᱟᱭᱟᱨᱟᱱᱤ ᱦᱟᱸᱥᱫᱟ᱾ ᱢᱚᱫᱚᱱ ᱢᱟᱱᱰᱤ ᱟᱨ ᱥᱟᱶᱛᱮᱱ ᱠᱚᱣᱟᱜ ᱫᱚᱝ ᱥᱮᱨᱮᱧ ᱯᱮ ᱟᱸᱡᱚᱢ ᱠᱮᱫᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱵᱷᱟᱨᱚᱛᱤ ᱦᱮᱢᱵᱽᱨᱚᱢ ᱟᱨ ᱢᱟᱭᱟᱨᱟᱱᱤ ᱦᱟᱸᱥᱫᱟ᱾ ᱱᱤᱛᱚᱜ ᱫᱚ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣ ᱮᱫᱟᱹᱧ ᱠᱚᱞᱯᱚᱱᱟ ᱢᱩᱨᱢᱩ᱾ ᱜᱚᱴᱟ ᱫᱤᱥᱚᱢ ᱨᱮ ᱱᱤᱛ ᱦᱟᱹᱵᱤᱡ ᱛᱮ ᱯᱨᱟᱭ 50 ᱜᱚᱴᱟᱝ ᱰᱮᱞᱴᱟ ᱯᱞᱟᱥ ᱨᱚᱦᱚᱡᱩᱨᱤ ᱨᱮᱱᱟᱜ ᱠᱷᱚᱵᱚᱨ ᱧᱟᱢ ᱟᱠᱟᱱᱟ ᱢᱮᱱᱛᱮ ᱠᱮᱱᱫᱨᱤᱭᱚ ᱥᱟᱥᱛᱷᱚ ᱢᱚᱱᱛᱨᱚᱠ ᱮ ᱥᱚᱫᱚᱨ ᱟᱠᱟᱫᱟ᱾ ᱢᱚᱦᱟᱨᱟᱥᱴᱨᱚ, ᱢᱚᱫᱷᱭᱚ ᱯᱨᱚᱫᱮᱥ, ᱛᱟᱢᱤᱞᱱᱟᱲᱩ, ᱯᱟᱧᱡᱟᱵᱽ, ᱜᱩᱡᱽᱨᱟᱴ, ᱠᱮᱨᱚᱞ, ᱚᱱᱫᱷᱨᱚ ᱯᱨᱚᱫᱮᱥ, ᱩᱲᱤᱥᱥᱟ, ᱨᱟᱡᱚᱥᱛᱷᱟᱱ, ᱡᱚᱢᱢᱩ ᱠᱟᱥᱢᱤᱨ ᱟᱨ ᱠᱚᱨᱱᱟᱴᱚᱠ ᱨᱮ ᱱᱚᱣᱟ ᱥᱴᱨᱮᱱ ᱨᱮ ᱞᱚᱦᱚᱡᱩᱨᱤ ᱠᱚᱣᱟᱜ ᱥᱚᱱᱫᱷᱟᱱ ᱢᱤᱞᱟᱹᱣ ᱟᱠᱟᱱᱟ᱾ ᱰᱮᱞᱴᱟ ᱯᱞᱟᱥ ᱵᱷᱮᱨᱤᱭᱮᱱᱴ ᱨᱮ ᱵᱷᱟᱭᱨᱟᱥ ᱨᱮᱱ ᱥᱯᱟᱭᱤᱠ ᱯᱨᱳᱴᱤᱱ ᱨᱮ ᱟᱹᱨᱩ ᱯᱷᱮᱨᱟᱣ ᱥᱮ ᱨᱩᱯᱟᱱᱛᱚᱨ ᱜᱷᱚᱴᱟᱣ ᱟᱠᱟᱱ ᱛᱮ ᱱᱚᱣᱟ ᱥᱴᱨᱮᱱ ᱟᱨᱦᱚᱸ ᱵᱮᱥᱤ ᱥᱚᱝᱠᱨᱟᱢᱚᱠ ᱟᱨ ᱦᱚᱲᱢᱚ ᱨᱮ ᱨᱩᱠᱷᱤᱭᱟᱹ ᱵᱮᱵᱚᱥᱛᱷᱟ ᱦᱚᱸ ᱟᱹᱰᱤ ᱥᱚᱞᱦᱮ ᱛᱮᱭ ᱵᱟᱹᱲᱤᱡ ᱫᱟᱲᱮᱭᱟᱜᱼᱟ᱾ ᱱᱚᱛᱮ, ᱠᱮᱱᱫᱨᱤᱭᱚ ᱥᱟᱥᱛᱷᱚ ᱥᱚᱪᱤᱵᱽ ᱨᱟᱡᱮᱥ ᱵᱷᱩᱥᱚᱱ ᱫᱚ ᱛᱟᱢᱤᱞᱱᱟᱲᱩ, ᱜᱩᱡᱽᱨᱟᱴ, ᱚᱱᱫᱷᱨᱚ ᱯᱨᱚᱫᱮᱥ, ᱨᱟᱡᱚᱥᱛᱷᱟᱱ, ᱠᱚᱨᱱᱟᱴᱚᱠ, ᱯᱟᱧᱡᱟᱵᱽ, ᱡᱚᱢᱢᱩ ᱠᱟᱥᱢᱤᱨ ᱟᱨ ᱦᱚᱨᱤᱭᱟᱱᱟ ᱨᱮᱱ ᱢᱩᱠᱷᱤᱭᱟᱹ ᱥᱚᱪᱤᱵᱽ ᱠᱚ ᱪᱤᱴᱷᱤ ᱚᱞ ᱠᱟᱛᱮ ᱠᱚᱱᱴᱮᱱᱢᱮᱱᱴ ᱵᱮᱵᱚᱥᱛᱷᱟ ᱡᱳᱨᱫᱟᱨ ᱮ ᱢᱮᱛᱟ ᱟᱠᱟᱫ ᱠᱚᱣᱟ᱾ ᱫᱤᱥᱚᱢ ᱨᱮ ᱫᱤᱱᱟᱹᱢ ᱠᱳᱨᱳᱱᱟ ᱛᱮ ᱞᱚᱦᱚᱡᱩᱨᱤ ᱛᱮᱦᱮᱧ ᱟᱨᱦᱚᱸ 50,000 ᱞᱟᱛᱟᱨ ᱨᱮ ᱟᱬᱜᱚ ᱦᱮᱡ ᱟᱠᱟᱱᱟ᱾ ᱠᱚᱢ ᱟᱠᱟᱱᱟ ᱜᱚᱡ ᱞᱮᱠᱷᱟ ᱦᱚᱸ᱾ ᱯᱟᱨᱚᱢᱮᱱ 24 ᱜᱷᱚᱱᱴᱟ ᱨᱮ 48,698 ᱡᱚᱱᱟ ᱱᱟᱣᱟ ᱠᱟᱨ ᱛᱮᱠᱚ ᱞᱚᱦᱚᱡᱩᱨᱤ ᱟᱠᱟᱱᱟ᱾ ᱵᱮᱥ ᱟᱠᱟᱱᱟ ᱠᱚ 64,818 ᱡᱚᱱᱟ᱾ ᱠᱮᱱᱫᱨᱤᱭᱚ ᱥᱟᱥᱛᱷᱚ ᱢᱚᱱᱛᱨᱚᱠᱟᱜ ᱨᱤᱯᱳᱨᱴ ᱞᱮᱠᱟᱨᱮ ᱫᱤᱥᱚᱢ ᱨᱮ ᱛᱤᱠᱤᱪᱷᱟ ᱨᱮ ᱦᱮᱱᱟᱜ ᱟᱠᱟᱫ ᱠᱚ ᱨᱩᱜᱤ ᱞᱮᱠᱷᱟ 595,565 ᱨᱮ ᱟᱬᱜᱚ ᱦᱮᱡ ᱟᱠᱟᱱᱟ᱾ ᱱᱤᱭᱟᱹ ᱚᱠᱛᱮ ᱨᱮ ᱟᱨᱦᱚᱸ 1183 ᱡᱚᱱᱟ ᱠᱚ ᱜᱚᱡ ᱟᱠᱟᱱ ᱛᱮ ᱜᱚᱡ ᱞᱮᱠᱷᱟ ᱵᱟᱹᱲᱛᱤ ᱠᱟᱛᱮ ᱦᱩᱭ ᱟᱠᱟᱱᱟ 394,493 ᱡᱚᱱᱟ᱾ ᱯᱚᱱᱚᱛ ᱨᱮ ᱫᱤᱱᱟᱹᱢ ᱠᱳᱨᱳᱱᱟ ᱞᱚᱦᱚᱡᱩᱨᱤ ᱱᱟᱥᱮ ᱵᱟᱹᱲᱛᱤ ᱠᱟᱱ ᱨᱮᱦᱚᱸ ᱜᱚᱡ ᱞᱮᱠᱷᱟ ᱫᱚ ᱠᱚᱢᱟᱣ ᱟᱠᱟᱱᱟ᱾ ᱯᱚᱱᱚᱛ ᱥᱟᱥᱛᱷᱚ ᱫᱚᱯᱛᱚᱨᱟᱜ ᱵᱩᱞᱮᱴᱤᱱ ᱞᱮᱠᱟᱨᱮ 24 ᱜᱷᱚᱱᱴᱟ ᱨᱮ ᱱᱟᱣᱟ ᱠᱟᱨᱛᱮ 1933 ᱡᱚᱱᱟ ᱠᱚ ᱞᱚᱦᱚᱡᱩᱨᱤ ᱟᱠᱟᱱᱟ᱾ ᱱᱤᱭᱟᱹ ᱚᱠᱛᱚ ᱨᱮᱠᱚ ᱵᱮᱥ ᱟᱠᱟᱱᱟ 1975 ᱡᱚᱱᱟ᱾ ᱢᱤᱫ ᱫᱤᱱ ᱛᱮ 35 ᱡᱚᱱᱟ ᱠᱚ ᱜᱚᱡ ᱟᱠᱟᱱ ᱛᱮ ᱜᱚᱡ ᱞᱮᱠᱷᱟ ᱵᱟᱹᱲᱛᱤ ᱠᱟᱛᱮ ᱦᱩᱭ ᱟᱠᱟᱱᱟ 17,551 ᱡᱚᱱᱟ᱾ ᱯᱚᱱᱚᱛ ᱨᱮ ᱦᱚᱞᱟᱱᱚᱜ 379,000 ᱠᱷᱚᱱ ᱦᱚᱸ ᱵᱮᱥᱤ ᱢᱟᱹᱱᱢᱤ ᱴᱤᱠᱟᱹ ᱮᱢ ᱦᱩᱭ ᱟᱠᱟᱱᱟ᱾ ᱱᱚᱣᱟ ᱱᱤᱭᱟᱹ ᱯᱚᱨᱯᱚᱨ ᱢᱚᱬᱮ ᱢᱟᱦᱟ ᱫᱷᱩᱨᱤᱭᱟᱹ 3 ᱞᱟᱠᱷ ᱠᱷᱚᱱ ᱦᱚᱸ ᱵᱮᱥᱤ ᱴᱤᱠᱟᱹ ᱮᱢ ᱥᱚᱢᱵᱷᱚᱵ ᱮᱱᱟ᱾ ᱱᱮ ᱦᱟᱹᱵᱤᱡ ᱛᱮ ᱯᱚᱱᱚᱛ ᱨᱮ 2 ᱠᱟᱨᱳᱲ 7 ᱞᱟᱠᱷ ᱠᱷᱚᱱ ᱦᱚᱸ ᱵᱮᱥᱤ ᱢᱟᱹᱱᱢᱤ ᱴᱤᱠᱟᱹ ᱮᱢ ᱟᱠᱟᱱᱟ᱾ 18 ᱠᱷᱚᱱ 44 ᱥᱮᱨᱢᱟ ᱩᱢᱮᱨᱟᱱ ᱠᱚ ᱢᱩᱫᱽᱨᱮ 25,76,000 ᱠᱷᱚᱱ ᱦᱚᱸ ᱵᱮᱥᱤ ᱴᱤᱠᱟᱹ ᱠᱚ ᱧᱟᱢ ᱟᱠᱟᱫᱟ ᱢᱮᱱᱛᱮ ᱥᱟᱥᱛᱷᱚ ᱚᱫᱷᱤᱠᱚᱨᱛᱟ ᱰᱚᱠᱴᱚᱨ ᱚᱡᱚᱭ ᱪᱚᱠᱨᱚᱵᱚᱨᱛᱤ ᱥᱚᱫᱚᱨ ᱟᱠᱟᱫᱟ᱾ ᱵᱷᱩᱣᱟᱹ ᱵᱷᱮᱠᱥᱤᱱ ᱠᱟᱱᱰ ᱨᱮ ᱠᱮᱱᱫᱨᱤᱭᱚ ᱥᱟᱥᱛᱷᱚ ᱢᱚᱱᱛᱨᱚᱠ ᱫᱚ ᱯᱚᱱᱚᱛ ᱴᱷᱮᱱ ᱨᱤᱯᱳᱨᱴ ᱮ ᱛᱚᱞᱚᱵ ᱟᱠᱟᱫᱟ᱾ ᱚᱠᱟᱨᱮ ᱴᱤᱠᱟᱹᱫᱟᱱ ᱠᱮᱱᱫᱨᱚ ᱡᱷᱤᱡ ᱞᱮᱨᱮ ᱡᱮᱞᱟ ᱯᱨᱚᱥᱟᱥᱚᱱᱟᱜ ᱚᱱᱩᱢᱚᱛᱤ ᱧᱟᱢ ᱛᱟᱭᱚᱢ ᱴᱤᱠᱟᱹᱠᱚᱨᱚᱱ ᱟᱫᱷᱤᱠᱟᱨᱤᱠ ᱟᱨ ᱯᱟᱨᱥᱚ ᱯᱨᱚᱛᱤᱠᱨᱤᱭᱟ ᱪᱮᱛᱟᱱ ᱱᱚᱡᱚᱨ ᱫᱚᱦᱚᱭ ᱨᱮ ᱥᱟᱥᱛᱷᱚ ᱠᱟᱹᱢᱤᱭᱟᱹ ᱫᱚᱦᱚ ᱨᱮᱱᱟᱜ ᱵᱮᱵᱚᱥᱛᱟ ᱛᱟᱦᱮᱸ ᱞᱮᱱ ᱨᱮᱦᱚᱸ ᱪᱤᱠᱟᱹᱛᱮ ᱱᱚᱣᱟ ᱠᱟᱱᱰ ᱜᱷᱚᱴᱟᱣ ᱮᱱᱟ, ᱠᱮᱱᱫᱨᱤᱭᱚ ᱥᱟᱥᱛᱷᱚ ᱢᱚᱱᱛᱨᱚᱠ ᱚᱱᱟ ᱵᱟᱰᱟᱭ ᱥᱟᱱᱟ ᱟᱠᱟᱫᱮᱭᱟ᱾ ᱵᱷᱩᱣᱟᱹ ᱵᱷᱮᱠᱥᱤᱱ ᱠᱟᱱᱰ ᱨᱮ ᱫᱮᱵᱟᱧᱡᱚᱱ ᱨᱮᱱ ᱯᱮ ᱡᱚᱱᱟ ᱜᱟᱛᱮ ᱯᱩᱞᱤᱥ ᱠᱚ ᱜᱨᱮᱯᱛᱟᱨ ᱟᱠᱟᱫ ᱠᱚᱣᱟ᱾ ᱯᱩᱞᱤᱥ ᱠᱚ ᱥᱚᱫᱚᱨ ᱟᱠᱟᱫᱟ, ᱥᱩᱥᱟᱱᱛᱚ ᱫᱟᱥ ᱟᱨ ᱨᱚᱵᱤᱱ ᱥᱤᱠᱫᱟᱨ ᱛᱟᱹᱠᱤᱱ ᱫᱚ ᱵᱷᱩᱣᱟᱹ ᱵᱮᱝᱠ ᱮᱠᱟᱣᱩᱱᱴ ᱨᱮᱠᱤᱱ ᱥᱩᱦᱤ ᱛᱟᱦᱮᱸᱡ ᱟᱨ ᱥᱟᱱᱛᱚᱱᱩ ᱢᱟᱱᱱᱟ ᱫᱚ ᱡᱩᱫᱟᱹ ᱡᱩᱫᱟᱹ ᱴᱤᱠᱟᱹᱠᱚᱨᱚᱱ ᱥᱤᱵᱤᱨ ᱟᱠᱷᱲᱟᱭ ᱥᱟᱯᱲᱟᱣ ᱛᱟᱦᱮᱸᱡ᱾ ᱫᱮᱵᱟᱧᱡᱚᱱ ᱡᱮᱨᱟ ᱠᱟᱛᱮ ᱯᱩᱞᱤᱥ ᱱᱩᱠᱩᱣᱟᱜ ᱦᱩᱫᱤᱥ ᱠᱚ ᱧᱟᱢ ᱟᱠᱟᱫᱟ᱾ ᱟᱫᱷᱟᱨ ᱥᱟᱶ ᱯᱮᱱ ᱡᱚᱯᱲᱟᱣ ᱠᱟᱜ ᱨᱮᱱᱟᱜ ᱚᱠᱛᱚ ᱥᱤᱢᱟᱹ 30 ᱥᱮᱯᱴᱮᱢᱵᱚᱨ ᱫᱷᱟᱹᱵᱤᱡ ᱛᱮ ᱵᱟᱲᱦᱟᱣ ᱦᱩᱭ ᱟᱠᱟᱱᱟ᱾ ᱠᱮᱱᱫᱨᱤᱭᱚ ᱠᱟᱹᱣᱰᱤ ᱢᱚᱱᱛᱨᱚᱠ ᱮ ᱥᱚᱫᱚᱨ ᱟᱠᱟᱫᱟ ᱡᱮ ᱟᱭᱠᱚᱨ ᱨᱤᱴᱟᱨᱱ ᱟᱨ ᱯᱮᱱ ᱨᱮᱱᱟᱜ ᱫᱚᱨᱠᱷᱟᱥᱛᱚ ᱠᱟᱜᱚᱡᱽ ᱨᱮ ᱟᱫᱷᱟᱨ ᱥᱚᱝᱠᱷᱟ ᱧᱩᱢ ᱛᱚᱨᱟ ᱵᱟᱫᱽᱫᱷᱚᱛᱟᱢᱩᱞᱚᱠ ᱠᱚᱨᱟᱣ ᱦᱩᱭ ᱟᱠᱟᱱᱟ᱾ ᱠᱮᱱᱫᱨᱤᱭᱚ ᱠᱟᱹᱣᱰᱤ ᱯᱨᱚᱛᱤᱢᱚᱱᱛᱨᱤ ᱚᱱᱩᱨᱟᱜᱽ ᱴᱷᱟᱠᱩᱨ ᱮ ᱥᱚᱫᱚᱨ ᱟᱠᱟᱫᱟ ᱡᱮ ᱥᱩᱫ ᱪᱷᱟᱰᱟ ᱵᱤᱵᱟᱫ ᱥᱮ ᱵᱤᱥᱥᱟᱥ ᱯᱟᱱᱛᱷᱟ ᱨᱮ ᱠᱚᱨ ᱥᱳᱫᱷ ᱨᱮᱱᱟᱜ ᱚᱠᱛᱚ ᱥᱤᱢᱟᱹ ᱵᱟᱹᱲᱛᱤ ᱠᱟᱛᱮ 31 ᱟᱜᱚᱥᱴ ᱠᱚᱨᱟᱣ ᱟᱠᱟᱱᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱜᱟᱯᱟᱱᱚᱜ 11 ᱴᱟᱲᱟᱝ ᱥᱮᱫ ᱛᱮ ᱟᱡᱟᱜ ᱢᱚᱱ ᱠᱤ ᱵᱟᱛ ᱥᱮ ᱢᱚᱱᱮ ᱨᱮᱱᱟᱜ ᱠᱟᱛᱷᱟ ᱟᱠᱷᱲᱟ ᱨᱮ ᱫᱮᱥ ᱵᱤᱫᱮᱥ ᱨᱮᱱ ᱢᱟᱹᱱᱢᱤ ᱠᱚ ᱥᱟᱶᱛᱮ ᱟᱡᱟᱜ ᱪᱤᱱᱛᱟᱹ ᱵᱷᱟᱵᱽᱱᱟᱭ ᱵᱷᱟᱜᱽ ᱦᱟᱹᱴᱤᱧᱟ᱾ ᱱᱚᱣᱟ ᱫᱚ ᱦᱩᱭᱩᱜᱼᱟ ᱢᱚᱱ ᱠᱤ ᱵᱟᱛ ᱨᱮᱱᱟᱜ 78 ᱟᱱᱟᱜ ᱯᱚᱨᱵᱚ᱾ ᱵᱟᱸᱠᱩᱲᱟ ᱨᱮᱱᱟᱜ ᱤᱱᱯᱩᱨ ᱵᱨᱟᱦᱢᱚᱱᱰᱤᱦᱟ ᱟᱛᱳ ᱨᱮᱱᱟᱜ ᱯᱷᱩᱞᱠᱩᱥᱢᱟ ᱟᱛᱳ ᱨᱮ ᱵᱟᱝ ᱵᱟᱰᱟᱭᱟᱱ ᱡᱤᱭᱟᱹᱞᱤᱭᱟᱜ ᱡᱟᱨᱯᱟ ᱛᱮ ᱵᱟᱨ ᱡᱚᱱᱟ ᱠᱤᱱ ᱨᱚᱦᱚ ᱡᱩᱨᱤ ᱟᱠᱟᱱ ᱛᱮ ᱟᱛᱳ ᱦᱚᱲ ᱠᱚ ᱛᱟᱞᱟᱨᱮ ᱵᱚᱨ ᱵᱚᱛᱚᱨ ᱥᱤᱨᱡᱟᱹᱣ ᱟᱠᱟᱱᱟ᱾ ᱩᱨᱱᱤ ᱫᱚᱯᱛᱚᱨ ᱩᱱᱤ ᱡᱤᱭᱟᱹᱞᱤ ᱥᱟᱵ ᱞᱟᱹᱜᱤᱫ ᱛᱮ ᱞᱟᱹᱜᱤᱢᱟᱱᱟᱜ ᱵᱮᱵᱚᱥᱛᱷᱟᱭ ᱦᱟᱛᱟᱣ ᱟᱠᱟᱫᱟ᱾ ᱤᱭᱩᱨᱳ ᱠᱟᱯ ᱯᱷᱩᱴᱵᱚᱞ ᱨᱮ ᱱᱚᱠ ᱟᱣᱩᱴ ᱯᱚᱨᱵᱚ ᱨᱮᱱᱟᱜ ᱠᱷᱮᱞᱟ ᱛᱮᱦᱮᱧ ᱠᱷᱚᱱ ᱮᱛᱚᱦᱚᱵᱚᱜ ᱠᱟᱱᱟ᱾ ᱢᱩᱪᱟᱹᱫ 16 ᱨᱮᱱᱟᱜ ᱯᱩᱭᱞᱩ ᱢᱮᱪ ᱨᱮ ᱰᱮᱱᱢᱟᱨᱠ ᱟᱨ ᱳᱭᱮᱞᱥ ᱠᱤᱱ ᱧᱟᱯᱟᱢᱟ᱾ ᱟᱢᱥᱴᱟᱨᱰᱟᱢ ᱨᱮᱱᱟᱜ ᱡᱳᱦᱟᱱ ᱠᱨᱩᱭᱮᱯ ᱮᱨᱤᱭᱟᱱ ᱨᱮ ᱠᱷᱮᱞ ᱫᱚ ᱮᱛᱚᱦᱚᱵᱚᱜᱼᱟ ᱟᱹᱭᱩᱵ 9 ᱴᱟᱲᱟᱝ 30 ᱴᱤᱲᱤᱡ ᱥᱮᱫ ᱛᱮ ᱞᱚᱱᱰᱚᱱ ᱨᱮᱱᱟᱜ ᱳᱭᱮᱢᱵᱞᱤ ᱥᱴᱮᱰᱤᱭᱟᱢ ᱨᱮ ᱟᱨ ᱮᱴᱟᱜ ᱢᱮᱪ ᱫᱚ ᱧᱤᱫᱟᱹ 12 ᱴᱟᱲᱟᱝ 30 ᱴᱤᱲᱤᱡ ᱨᱮ ᱤᱴᱟᱞᱤ ᱟᱨ ᱚᱥᱴᱨᱤᱭᱟ ᱠᱤᱱ ᱧᱟᱯᱟᱢᱟ᱾ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱱᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱫᱚᱯᱮ ᱟᱸᱡᱚᱢᱟ ᱦᱚᱲ ᱦᱚᱯᱚᱱᱟᱜ ᱯᱚᱨᱚᱵᱽ ᱯᱤᱦᱟᱹ ᱠᱚ ᱥᱮᱫᱟᱭ ᱚᱠᱟ ᱞᱮᱠᱟ ᱛᱟᱦᱮᱸ ᱠᱟᱱᱟ, ᱱᱤᱛᱚᱜ ᱚᱠᱟ ᱞᱮᱠᱟ ᱢᱟᱱᱟᱣᱚᱜ ᱠᱟᱱᱟ, ᱱᱚᱣᱟ ᱥᱟᱛᱟᱢ ᱵᱟᱵᱚᱛ ᱛᱮ ᱜᱟᱞᱢᱟᱨᱟᱣ ᱨᱮᱭᱟᱜ ᱯᱳᱭᱞᱳ ᱦᱟᱹᱴᱤᱧ᱾ ᱱᱚᱣᱟ ᱜᱟᱞᱢᱟᱨᱟᱣ ᱨᱮᱫᱚ ᱥᱮᱞᱮᱫ ᱟᱠᱟᱱᱟ ᱠᱚ ᱢᱚᱫᱚᱱ ᱢᱳᱦᱚᱱ ᱢᱟᱱᱰᱤ, ᱱᱚᱵᱤᱱ ᱵᱮᱥᱨᱟ ᱟᱨ ᱯᱚᱨᱤᱢᱚᱞ ᱦᱮᱢᱵᱽᱨᱚᱢ᱾ ᱥᱮᱫᱟᱭ ᱚᱠᱟ ᱞᱮᱠᱟ ᱯᱚᱨᱚᱵᱽ ᱛᱟᱦᱮᱸ ᱠᱟᱱᱟ, ᱱᱤᱛᱚᱜ ᱯᱚᱨᱚᱵᱽ ᱚᱠᱟ ᱞᱮᱠᱟ ᱢᱟᱱᱟᱜ ᱠᱟᱱᱟ, ᱦᱚᱸᱜᱼᱚ ᱱᱚᱣᱟ ᱵᱟᱵᱚᱛ ᱛᱮ ᱜᱟᱞᱢᱟᱨᱟᱣ ᱞᱟᱹᱜᱤᱫ ᱛᱮᱦᱮᱧ ᱥᱟᱱᱛᱟᱲᱤ ᱟᱠᱷᱲᱟ ᱨᱮ ᱱᱮᱣᱛᱟ ᱦᱩᱭ ᱟᱠᱟᱱᱟ ᱵᱟᱨ ᱦᱚᱲ ᱥᱟᱶᱛᱟ ᱜᱟᱹᱠᱷᱩᱲᱤᱭᱟᱹ ᱠᱤᱱ᱾ ᱢᱤᱫ ᱫᱚ ᱠᱟᱱᱟᱭ ᱢᱟᱱᱚᱛᱟᱱ ᱱᱚᱵᱤᱱ ᱵᱮᱥᱨᱟ ᱜᱚᱢᱠᱮ᱾ ᱜᱚᱢᱠᱮ, ᱡᱚᱦᱟᱨ᱾ ᱡᱚᱦᱟᱨ᱾ ᱟᱨ ᱢᱤᱫ ᱫᱚ ᱠᱟᱱᱟᱭ ᱢᱟᱱᱚᱛᱟᱱ ᱢᱚᱫᱚᱱ ᱢᱳᱦᱚᱱ ᱢᱟᱱᱰᱤ᱾ ᱢᱟᱱᱰᱤ ᱜᱚᱢᱠᱮ, ᱟᱞᱮ ᱯᱟᱦᱴᱟ ᱠᱷᱚᱱ ᱡᱚᱦᱟᱨ᱾ ᱦᱮᱸ, ᱢᱟ ᱡᱚᱦᱟᱨ ᱜᱮ᱾ ᱮᱛᱚᱦᱚᱵ ᱨᱮᱜᱮ ᱵᱮᱥᱨᱟ ᱜᱚᱢᱠᱮ, ᱟᱢ ᱞᱟᱹᱭ ᱛᱟᱵᱚᱱ ᱢᱮ, ᱦᱚᱸᱜᱼᱚᱭ ᱡᱮ ᱯᱚᱨᱚᱵᱽ ᱠᱟᱛᱷᱟ ᱵᱚᱱ ᱞᱟᱹᱭ ᱮᱫᱟ, ᱯᱚᱨᱚᱵᱽ ᱞᱟᱹᱭ ᱛᱮᱫᱚ ᱪᱮᱫ ᱵᱚᱱ ᱵᱩᱡᱟ? ᱯᱚᱨᱚᱵᱽ ᱞᱟᱹᱭ ᱛᱮᱫᱚ ᱱᱚᱣᱟ ᱜᱮ ᱵᱩᱡᱷᱟᱹᱜᱼᱟ ᱡᱮ ᱚᱱᱟ ᱫᱚ ᱡᱚᱛᱚ ᱦᱚᱲ ᱠᱚ ᱧᱟᱯᱟᱢᱟ ᱢᱤᱫ ᱴᱷᱮᱱ᱾ ᱯᱚᱨᱚᱵᱽ ᱨᱮᱱᱟᱜ ᱧᱟᱯᱟᱢ ᱟᱠᱚ, ᱜᱟᱞᱢᱟᱨᱟᱣ ᱟᱠᱚ, ᱯᱮᱲᱟ ᱠᱚ ᱞᱮᱠᱟ ᱛᱮᱠᱚ ᱯᱚᱨᱤᱪᱚᱭ ᱧᱟᱢᱚᱜᱼᱟ ᱚᱸᱰᱮ ᱦᱚᱸ᱾ ᱱᱚᱣᱟ ᱢᱤᱫᱴᱮᱱ ᱢᱟᱱᱮ ᱡᱩᱢᱤᱫᱚᱜ ᱨᱮᱱᱟᱜ, ᱢᱤᱫᱚᱜ ᱨᱮᱱᱟᱜ ᱢᱤᱫᱴᱮᱱ ᱡᱮ ᱴᱷᱟᱶ ᱠᱟᱱᱟ ᱯᱚᱨᱚᱵᱽ ᱫᱚ᱾ ᱧᱟᱯᱟᱢᱚᱜ ᱨᱮᱱᱟᱜ᱾ ᱧᱟᱯᱟᱢᱚᱜ ᱨᱮᱱᱟᱜ᱾ ᱢᱟᱱᱰᱤ ᱜᱚᱢᱠᱮ, ᱟᱢᱟᱜ ᱦᱩᱫᱤᱥ ᱛᱮ ᱯᱚᱨᱚᱵᱽ ᱫᱚ ᱪᱮᱫ, ᱚᱠᱟ ᱠᱟᱱᱟ? ᱯᱚᱨᱚᱵᱽ ᱫᱚ ᱱᱚᱰᱮ ᱵᱟᱨ ᱦᱟᱹᱴᱤᱧ ᱛᱮ ᱦᱟᱹᱴᱤᱧ ᱜᱟᱱᱚᱜ ᱛᱟᱵᱚᱱᱟ᱾ ᱢᱤᱫᱴᱟᱝ ᱫᱚ ᱥᱮᱨᱢᱟ ᱨᱮ ᱟᱵᱚᱣᱟᱜ ᱡᱮᱢᱚᱱ ᱥᱚᱨᱦᱟᱭ ᱦᱚᱸ ᱯᱚᱨᱚᱵᱽ ᱠᱟᱱ ᱛᱟᱵᱚᱱᱟ, ᱫᱟᱸᱥᱟᱭ ᱦᱚᱸ ᱯᱚᱨᱚᱵᱽ ᱠᱟᱱ ᱛᱟᱵᱚᱱᱟ, ᱵᱟᱦᱟ ᱦᱚᱸ ᱯᱚᱨᱚᱵᱽ ᱠᱟᱱ ᱛᱟᱵᱚᱱᱟ᱾ ᱱᱚᱜᱼᱚ ᱱᱟ ᱯᱚᱨᱚᱵᱽ ᱠᱚᱫᱚ ᱡᱮᱢᱚᱱ ᱟᱵᱚᱨᱮᱱ ᱫᱮᱣ ᱵᱷᱟᱹᱜᱤᱱ ᱥᱮᱨᱢᱟ ᱨᱮ ᱢᱤᱫ ᱫᱷᱟᱣ ᱟᱹᱛᱩ ᱚᱲᱟᱜ ᱨᱮ ᱥᱟᱱᱟᱢ ᱠᱚ ᱥᱟᱶ ᱠᱚ ᱧᱮᱯᱮᱞᱟ, ᱨᱚᱯᱚᱲᱟᱠᱚ, ᱮᱱᱮᱡᱟᱠᱚ, ᱥᱮᱨᱮᱧᱟᱠᱚ᱾ ᱚᱱᱟ ᱫᱚ ᱟᱵᱚᱣᱟᱜ ᱥᱟᱶᱛᱟ ᱵᱟᱠᱷᱨᱟ ᱛᱮᱱᱟᱜ ᱯᱚᱨᱚᱵᱽ ᱠᱟᱱᱟ᱾ ᱟᱨ ᱢᱤᱫᱴᱟᱝ ᱵᱟᱠᱷᱨᱟ ᱛᱮᱱᱟᱜ ᱯᱚᱨᱚᱵᱽ ᱫᱚ ᱦᱩᱭᱩᱜ ᱠᱟᱱᱟ ᱡᱮᱢᱚᱱ ᱟᱵᱚ ᱨᱚᱢᱚᱡᱟᱱ ᱢᱤᱫᱴᱟᱝ ᱥᱮᱨᱢᱟ ᱨᱮ ᱡᱟᱦᱟᱸ ᱨᱮᱜᱮ ᱢᱤᱫᱴᱟᱝ ᱢᱟᱨᱟᱝ ᱯᱚᱨᱚᱵᱽ ᱵᱚᱱ ᱥᱟᱯᱲᱟᱣᱟ, ᱡᱟᱦᱟᱸ ᱫᱚ ᱦᱩᱭᱩᱜ ᱠᱟᱱᱟ ᱡᱮᱢᱚᱱ ᱯᱟᱴᱟᱵᱤᱸᱫᱟᱹ ᱞᱮᱠᱟᱱ ᱯᱚᱨᱚᱵᱽ, ᱵᱩᱨᱩ ᱯᱟᱛᱟ ᱞᱮᱠᱟᱱ ᱯᱚᱨᱚᱵᱽ, ᱪᱟᱠᱚᱞᱛᱟᱹᱲᱤ ᱞᱮᱠᱟᱱ ᱯᱚᱨᱚᱵᱽ, ᱠᱷᱚᱭᱮᱨᱯᱟᱲᱤ ᱞᱮᱠᱟᱱ ᱯᱚᱨᱚᱵᱽ, ᱛᱟᱨᱯᱚᱨᱮ ᱟᱵᱚᱣᱟᱜ ᱡᱮᱢᱚᱱ ᱱᱚᱜᱼᱚᱭ ᱫᱷᱚᱪᱟᱴᱤ ᱠᱷᱩᱱᱴᱟᱹᱣ ᱞᱮᱠᱟᱱ ᱢᱤᱫᱴᱟᱝ ᱯᱚᱨᱚᱵᱽ, ᱱᱚᱣᱟ ᱦᱚᱸ ᱢᱤᱫᱴᱟᱝ ᱯᱚᱨᱚᱵᱽ ᱜᱮᱵᱚᱱ ᱢᱮᱛᱟᱜ ᱠᱟᱱᱟ᱾ ᱛᱟᱨᱯᱚᱨᱮ ᱱᱚᱜᱼᱚᱭ ᱡᱮ ᱢᱤᱫᱴᱟᱝ ᱟᱠᱷᱟᱱ ᱯᱚᱨᱚᱵᱽ ᱦᱩᱭᱩᱜ ᱠᱟᱱᱟ, ᱥᱤᱨᱤ ᱜᱷᱩᱴᱩ ᱨᱮᱱᱟᱜ ᱢᱤᱫᱴᱟᱝ ᱟᱠᱷᱟᱱ ᱯᱚᱨᱚᱵᱽ, ᱱᱚᱣᱟ ᱠᱚᱦᱚᱸ ᱢᱤᱫᱴᱟᱝ ᱯᱚᱨᱚᱵᱽ ᱛᱟᱞᱟ ᱨᱮᱜᱮ ᱞᱟᱹᱭ ᱛᱚᱨᱟ ᱜᱟᱱᱚᱜᱼᱟ᱾ ᱚᱱᱟ ᱢᱟᱱᱮ ᱱᱚᱣᱟ ᱠᱚᱫᱚ ᱟᱵᱚᱣᱟᱜ ᱧᱟᱯᱟᱢ ᱨᱮᱱᱟᱜ ᱢᱤᱫᱴᱟᱝ ᱯᱚᱨᱚᱵᱽ ᱠᱟᱱ ᱛᱟᱵᱚᱱᱟ᱾ ᱡᱟᱦᱟᱸ ᱠᱟᱛᱷᱟ ᱵᱮᱥᱨᱟ ᱜᱚᱢᱠᱮᱭ ᱞᱟᱹᱭ ᱠᱮᱫ ᱛᱟᱵᱚᱱᱟ, ᱟᱹᱰᱤ ᱱᱟᱯᱟᱭᱮᱢ ᱞᱟᱹᱭ ᱠᱮᱫ ᱛᱟᱵᱚᱱᱟ᱾ ᱵᱟᱨᱭᱟ ᱠᱟᱛᱷᱟ ᱥᱟᱵ ᱨᱟᱠᱟᱵ ᱮᱱᱟ᱾ ᱯᱚᱨᱚᱵᱽ ᱞᱟᱹᱭᱛᱮ, ᱢᱟᱱᱰᱤ ᱜᱚᱢᱠᱮ, ᱟᱢ ᱡᱟᱦᱟᱸ ᱠᱟᱛᱷᱟᱢ ᱞᱟᱹᱭ ᱠᱮᱫ ᱛᱟᱵᱚᱱᱟ, ᱢᱤᱫᱴᱟᱝ ᱯᱚᱨᱚᱵᱽ ᱫᱚ ᱟᱵᱚᱣᱟᱜ ᱥᱟᱶᱛᱟ ᱥᱟᱞᱟᱜ, ᱟᱵᱚᱣᱟᱜ ᱥᱮᱨᱣᱟ ᱥᱟᱞᱟᱜ, ᱞᱟᱠᱪᱟᱨ ᱥᱟᱞᱟᱜ ᱡᱚᱯᱲᱟᱣ ᱢᱮᱱᱟᱜ, ᱱᱚᱝᱠᱟᱱ ᱢᱤᱫᱴᱟᱝ ᱯᱚᱨᱚᱵᱽ, ᱟᱨ ᱢᱤᱫᱴᱟᱝ ᱫᱚ ᱨᱟᱹᱥᱠᱟᱹ ᱡᱚᱝ ᱨᱟᱹᱥᱠᱟᱹ ᱡᱚᱝ ᱞᱮᱠᱟᱱᱟᱜ, ᱨᱚᱢᱚᱡᱽ ᱡᱚᱝ ᱞᱮᱠᱟᱱᱟᱜ ᱯᱚᱨᱚᱵᱽ ᱛᱟᱵᱚᱱ, ᱥᱮᱨᱢᱟ ᱨᱮ ᱢᱤᱫ ᱫᱷᱟᱣ ᱵᱚᱱ ᱨᱚᱢᱚᱡᱽ ᱡᱚᱝᱟ᱾ ᱵᱮᱥᱨᱟ ᱜᱚᱢᱠᱮ, ᱱᱚᱜᱼᱚ ᱚᱱᱟ ᱯᱚᱨᱚᱵᱽ ᱨᱮᱭᱟᱜ ᱥᱟᱹᱜᱟᱹᱭ ᱛᱤᱱᱟᱹᱜ ᱢᱮᱱᱟᱜᱼᱟ ᱥᱟᱶᱛᱟ ᱥᱟᱞᱟᱜ? ᱱᱚᱣᱟ ᱜᱮ ᱥᱟᱹᱜᱟᱹᱭ ᱢᱮᱱᱟᱜᱼᱟ᱾ ᱚᱸᱰᱮ ᱡᱮᱢᱚᱱ ᱡᱟᱦᱟᱸᱭ ᱠᱚ ᱧᱟᱯᱟᱢᱟ, ᱠᱩᱞᱤ ᱠᱩᱯᱩᱞᱤᱜ ᱟᱠᱚ, ᱯᱮᱲᱟ ᱯᱟᱹᱦᱲᱟᱹ ᱞᱮᱠᱟᱛᱮ ᱩᱱᱠᱩ ᱢᱤᱫᱴᱟᱝ ᱥᱟᱹᱜᱟᱹᱭ ᱫᱚ ᱩᱰᱩᱠᱚᱜ ᱛᱟᱠᱚ, ᱱᱚᱣᱟ ᱢᱤᱫᱴᱮᱱ᱾ ᱟᱨ ᱢᱤᱫᱴᱮᱱ ᱥᱟᱹᱜᱟᱹᱭ ᱫᱚ ᱦᱩᱭᱩᱜᱼᱟ ᱱᱟᱣᱟ ᱥᱟᱹᱜᱟᱹᱭ᱾ ᱚᱸᱰᱮ ᱦᱚᱸ ᱢᱟᱱᱮ ᱵᱟᱹᱦᱩ ᱡᱟᱶᱟᱭ ᱧᱮᱞ ᱡᱚᱝ, ᱠᱩᱥᱤ ᱡᱚᱝ, ᱵᱤᱦᱟᱹ ᱵᱟᱯᱞᱟ ᱟᱹᱠᱷᱤᱨ ᱨᱮ ᱱᱚᱣᱟ ᱠᱚ ᱡᱤᱱᱤᱥ ᱦᱚᱸ, ᱱᱚᱣᱟ ᱢᱤᱫᱴᱟᱝ ᱥᱟᱹᱜᱟᱹᱭ᱾ ᱤᱱᱟᱹ ᱥᱟᱶᱛᱮ ᱚᱱᱟ ᱯᱚᱨᱚᱵᱽ ᱵᱷᱤᱛᱨᱤ ᱨᱮ ᱡᱟᱦᱟᱸ ᱮᱱᱮᱡ ᱥᱮᱨᱮᱧ ᱠᱚ ᱦᱩᱭᱩᱜᱼᱟ, ᱱᱚᱜᱼᱚᱱᱟ ᱮᱱᱮᱡ ᱥᱮᱨᱮᱧ ᱟᱹᱰᱤ ᱞᱮᱠᱟᱱᱟᱜ, ᱯᱟᱛᱟ ᱠᱚ ᱮᱱᱮᱡᱼᱟ, ᱞᱟᱜᱽᱲᱮ ᱠᱚ ᱮᱱᱮᱡᱼᱟ, ᱨᱤᱸᱡᱟᱹ ᱠᱚ ᱮᱱᱮᱡᱼᱟ, ᱰᱟᱱᱴᱟ ᱠᱚ ᱮᱱᱮᱡᱼᱟ᱾ ᱱᱚᱣᱟ ᱢᱤᱫᱴᱟᱝ ᱞᱟᱠᱪᱟᱨ ᱯᱟᱦᱴᱟ ᱨᱮ, ᱱᱚᱣᱟ ᱢᱤᱫᱴᱟᱝ ᱥᱟᱶᱛᱟ ᱥᱟᱶᱛᱮ ᱚᱠᱟ ᱥᱟᱹᱜᱟᱹᱭ, ᱱᱚᱣᱟ ᱢᱤᱫᱴᱟᱝ ᱥᱟᱹᱜᱟᱹᱭ ᱠᱟᱱᱟ ᱟᱨᱠᱤ᱾ ᱟᱵᱚᱣᱟᱜ ᱡᱟᱦᱟᱸ ᱞᱟᱠᱪᱟᱨ ᱠᱚ ᱢᱮᱱᱟᱜ ᱛᱟᱵᱚᱱᱟ, ᱚᱱᱟ ᱪᱟᱨᱪᱟᱜ ᱨᱮᱱᱟᱜ ᱢᱤᱫᱴᱟᱝ ᱴᱷᱟᱶ ᱠᱟᱱᱟ ᱯᱚᱨᱚᱵᱽ ᱠᱚ᱾ ᱦᱮᱸ᱾ ᱟᱨ ᱢᱤᱫᱴᱟᱝ ᱠᱩᱠᱞᱤ ᱱᱚᱰᱮ ᱨᱟᱠᱟᱵᱚᱜᱼᱟ, ᱱᱚᱜᱼᱚᱭ ᱡᱮ ᱢᱟᱱᱰᱤ ᱜᱚᱢᱠᱮ ᱡᱟᱦᱟᱸ ᱠᱟᱛᱷᱟ ᱞᱟᱹᱭ ᱠᱮᱫ ᱛᱟᱵᱚᱱᱟᱭ, ᱟᱵᱚᱣᱟᱜ ᱥᱟᱶᱛᱟ ᱥᱟᱞᱟᱜ, ᱥᱮᱨᱣᱟ ᱥᱟᱞᱟᱜ, ᱫᱷᱚᱨᱚᱢ ᱠᱚᱨᱚᱢ ᱥᱟᱞᱟᱜ ᱡᱟᱦᱟᱸ ᱡᱚᱯᱲᱟᱣ ᱯᱚᱨᱚᱵᱽ ᱠᱟᱱᱟ, ᱦᱚᱸᱜᱼᱚᱭ ᱡᱮ ᱦᱚᱸᱜᱼᱚ ᱱᱚᱣᱟ ᱯᱚᱨᱚᱵᱽ ᱠᱚ ᱢᱟᱱᱰᱤ ᱜᱚᱢᱠᱮ, ᱦᱚᱸᱜᱼᱚ ᱱᱟ ᱠᱚ ᱡᱩᱫᱤ ᱵᱟᱝ ᱛᱟᱦᱮᱸ ᱠᱚᱜᱼᱟ, ᱛᱟᱦᱚᱞᱮ ᱠᱤ ᱥᱟᱶᱛᱟ ᱪᱮᱫ ᱠᱷᱚᱛᱤ ᱦᱩᱭ ᱠᱚᱜᱼᱟ? ᱦᱮᱸ, ᱠᱷᱚᱛᱤ ᱫᱚ ᱟᱛᱷᱟᱢ ᱜᱮ ᱠᱷᱚᱛᱤ ᱦᱩᱭ ᱠᱚᱜ ᱛᱟᱵᱚᱱᱟ᱾ ᱚᱱᱟ ᱠᱟᱹᱴᱤᱡ ᱞᱟᱹᱭ ᱛᱟᱵᱚᱱ ᱢᱮ᱾ ᱦᱳᱭ, ᱚᱱᱟ ᱫᱚ ᱠᱷᱚᱛᱤ ᱫᱚ ᱚᱱᱟ ᱛᱮᱜᱮ ᱞᱟᱹᱭ ᱛᱚᱨᱟ ᱜᱟᱱᱚᱜᱼᱟ, ᱟᱵᱚᱣᱟᱜ ᱩᱯᱨᱩᱢ ᱵᱟᱝ ᱛᱟᱦᱮᱸ ᱠᱚᱜᱼᱟ᱾ ᱟᱵᱚᱣᱟᱜ ᱩᱯᱨᱩᱢ ᱫᱚ ᱱᱚᱜᱼᱚ ᱱᱚᱣᱟ ᱜᱮ ᱠᱟᱱᱟ, ᱟᱵᱚ ᱫᱚ ᱞᱟᱠᱪᱟᱨ ᱛᱟᱞᱟ ᱛᱮᱜᱮ ᱩᱯᱨᱩᱢ ᱛᱟᱵᱚᱱ, ᱵᱚᱸᱜᱟ ᱵᱩᱨᱩ ᱛᱟᱞᱟ ᱛᱮᱜᱮ ᱩᱯᱨᱩᱢ ᱛᱟᱵᱚᱱ᱾ ᱱᱚᱜᱼᱚᱭ ᱡᱮ ᱵᱚᱸᱜᱟ ᱵᱩᱨᱩ ᱯᱚᱨᱚᱵᱽ ᱵᱚᱱ ᱢᱮᱛᱟᱜ ᱠᱟᱱᱟ, ᱡᱟᱦᱟᱸ ᱥᱚᱨᱦᱟᱭ ᱯᱚᱨᱚᱵᱽ, ᱱᱚᱣᱟ ᱢᱤᱫᱴᱟᱝ ᱥᱮᱨᱮᱧ ᱛᱮᱦᱚᱸ ᱜᱟᱵᱟᱱ ᱢᱮᱱᱟᱜ ᱛᱟᱵᱚᱱᱟ, ᱵᱟᱦᱟ ᱦᱚᱸ ᱥᱮᱨᱮᱧ ᱛᱮᱦᱚᱸ ᱜᱟᱵᱟᱱ ᱢᱮᱱᱟᱜ ᱛᱟᱵᱚᱱᱟ᱾ ᱟᱫᱚ ᱚᱱᱟ ᱫᱚ ᱡᱩᱫᱤ ᱵᱟᱝ ᱛᱟᱦᱮᱸ ᱠᱚᱜᱼᱟ, ᱛᱟᱦᱚᱞᱮ ᱯᱟᱞᱮᱱ ᱤᱧᱟᱹᱜ ᱢᱚᱱᱮ ᱛᱮᱫᱚ ᱞᱟᱹᱭᱟ, ᱱᱚᱣᱟ ᱥᱮᱨᱣᱟ ᱨᱮᱱᱟᱜ ᱟᱵᱚᱣᱟᱜ ᱩᱯᱨᱩᱢ ᱦᱚᱸ ᱪᱮᱫ ᱪᱚ ᱵᱟᱹᱭ ᱵᱟᱹᱭᱛᱮ ᱦᱮᱸ ᱪᱚ ᱵᱚᱱ ᱛᱟᱦᱮᱸ ᱠᱚᱜᱼᱟ, ᱦᱮᱸ ᱪᱚ ᱵᱟᱝ, ᱱᱚᱣᱟ ᱴᱷᱤᱠ ᱴᱷᱤᱠᱟᱹ ᱵᱩᱴᱟᱹ ᱥᱟᱺᱦᱤᱡ ᱞᱟᱹᱭ ᱵᱟᱝ ᱜᱟᱱᱚᱜ ᱠᱟᱱᱟ ᱱᱟᱝ᱾ ᱟᱹᱰᱤ ᱱᱟᱯᱟᱭᱮᱢ ᱞᱟᱹᱭ ᱠᱮᱫ ᱛᱟᱵᱚᱱᱟ᱾ ᱟᱵᱚᱣᱟᱜ ᱩᱯᱨᱩᱢ ᱞᱟᱹᱜᱤᱫ ᱛᱮ, ᱦᱚᱲ ᱦᱚᱯᱚᱱᱟᱜ ᱩᱯᱨᱩᱢ ᱞᱟᱹᱜᱤᱫ ᱛᱮ ᱦᱚᱸᱜᱼᱚᱭ ᱡᱮ ᱟᱵᱚᱣᱟᱜ ᱯᱚᱨᱚᱵᱽ ᱠᱚ, ᱡᱟᱦᱟᱸ ᱯᱚᱨᱚᱵᱽ ᱠᱚᱫᱚ ᱟᱵᱚᱣᱟᱜ ᱥᱮᱨᱣᱟ ᱥᱟᱞᱟᱜ, ᱫᱷᱚᱨᱚᱢ ᱠᱚᱨᱚᱢ ᱥᱟᱞᱟᱜ ᱡᱚᱯᱲᱟᱣ ᱢᱮᱱᱟᱜᱼᱟ, ᱚᱱᱟ ᱯᱚᱨᱚᱵᱽ ᱨᱮᱱᱟᱜ ᱦᱚᱸ ᱞᱟᱹᱠᱛᱤ ᱢᱮᱱᱟᱜᱼᱟ ᱟᱵᱚᱣᱟᱜ ᱩᱯᱨᱩᱢ ᱞᱟᱹᱜᱤᱫ ᱛᱮ᱾ ᱟᱨ ᱢᱤᱫᱴᱟᱝ ᱠᱟᱛᱷᱟᱭ ᱞᱟᱹᱭ ᱠᱮᱫ ᱛᱟᱵᱚᱱᱟ ᱵᱮᱥᱨᱟ ᱜᱚᱢᱠᱮ, ᱡᱮ ᱟᱵᱚᱣᱟᱜ ᱞᱟᱠᱪᱟᱨ ᱠᱚ ᱪᱟᱨᱪᱟ ᱞᱟᱹᱜᱤᱫ ᱛᱮᱦᱚᱸ ᱢᱤᱫᱴᱟᱝ ᱯᱚᱨᱚᱵᱽ ᱨᱮᱱᱟᱜ ᱞᱟᱹᱠᱛᱤ ᱢᱮᱱᱟᱜᱼᱟ, ᱡᱟᱦᱟᱸ ᱠᱟᱛᱷᱟ ᱫᱚ ᱟᱹᱰᱤ ᱱᱟᱯᱟᱭ ᱥᱟᱺᱦᱤᱡ ᱮᱢ ᱞᱟᱹᱭ ᱠᱮᱫ ᱛᱟᱵᱚᱱᱟ, ᱵᱮᱥᱨᱟ ᱜᱚᱢᱠᱮ᱾ ᱯᱟᱹᱦᱤᱞ ᱪᱮᱫ ᱞᱮᱠᱟ ᱦᱩᱭᱩᱜ ᱛᱟᱦᱮᱸ? ᱟᱹᱵᱤᱱ ᱛᱚ ᱵᱟᱱᱟ ᱦᱚᱲ ᱜᱮ ᱫᱚᱢᱮ ᱯᱚᱨᱚᱵᱽ ᱠᱚᱵᱤᱱ ᱫᱟᱬᱟ ᱟᱠᱟᱫᱟ, ᱧᱮᱞ ᱟᱠᱟᱫᱟ ᱵᱤᱱ᱾ ᱵᱮᱥᱨᱟ ᱜᱚᱢᱠᱮ, ᱟᱢ ᱜᱮ ᱯᱳᱭᱞᱳ ᱞᱟᱹᱭ ᱛᱟᱵᱚᱱ ᱢᱮ, ᱯᱟᱹᱦᱤᱞ ᱪᱮᱫ ᱞᱮᱠᱟ ᱦᱚᱸᱜᱼᱚ ᱱᱟ ᱯᱚᱨᱚᱵᱽ ᱠᱚ ᱢᱟᱱᱟᱜ ᱛᱟᱦᱮᱸᱫ? ᱪᱮᱫ ᱞᱮᱠᱟ ᱯᱟᱹᱦᱤᱞ ᱦᱩᱭᱩᱜ ᱫᱚ ᱛᱟᱦᱮᱸᱫ? ᱯᱟᱴᱟᱵᱤᱸᱫᱟᱹ ᱧᱩᱢ ᱞᱮᱠᱷᱟᱱ, ᱪᱟᱠᱚᱞᱛᱟᱹᱲᱤ ᱧᱩᱢ ᱞᱮᱠᱷᱟᱱ, ᱵᱩᱨᱩ ᱵᱚᱸᱜᱟ ᱧᱩᱢ ᱞᱮᱠᱷᱟᱱ, ᱟᱨ ᱱᱚᱛᱮ ᱠᱷᱚᱭᱮᱨᱯᱟᱲᱤ ᱞᱩᱠᱠᱷᱤ ᱯᱩᱡᱟᱹ ᱧᱩᱢ ᱞᱮᱠᱷᱟᱱ, ᱥᱮ ᱱᱚᱛᱮ ᱯᱟᱺᱰᱩᱣᱟᱹ ᱵᱟᱨᱟᱝ, ᱱᱚᱛᱮ ᱨᱮᱦᱚᱸ ᱦᱩᱭᱩᱜ ᱜᱮᱭᱟ᱾ ᱱᱚᱣᱟ ᱞᱟᱹᱭ ᱞᱮᱠᱷᱟᱱ ᱦᱚᱲ ᱚᱱᱟ ᱞᱟᱹᱜᱤᱫ ᱠᱚ ᱥᱟᱹᱛᱚᱜ ᱛᱟᱦᱮᱸ ᱠᱟᱱ᱾ ᱢᱤᱫᱴᱟᱝ ᱞᱟᱦᱟ ᱠᱷᱚᱱ ᱠᱚ ᱥᱟᱹᱛᱚᱜ ᱛᱟᱦᱮᱸ ᱠᱟᱱ᱾ ᱟᱫᱚ ᱚᱱᱟ ᱫᱤᱱ ᱨᱮᱫᱚ ᱥᱟᱺᱜᱤᱧ ᱨᱮᱱ ᱦᱚᱲ ᱫᱚ ᱵᱟᱨ ᱯᱮ ᱫᱤᱱ ᱞᱟᱦᱟ ᱠᱷᱚᱱ ᱠᱚ ᱪᱟᱞᱟᱜᱼᱟ᱾ ᱚᱠᱚᱭ ᱫᱚ ᱦᱚᱭᱛᱳ ᱥᱮᱛᱟᱜ ᱵᱷᱳᱨ ᱥᱮᱫ ᱠᱷᱚᱱ ᱟᱹᱭᱩᱵ ᱛᱮ ᱚᱸᱰᱮ ᱠᱚ ᱥᱮᱴᱮᱨᱚᱜᱼᱟ᱾ ᱥᱮᱴᱮᱨ ᱠᱟᱛᱮᱫ ᱚᱸᱰᱮ ᱩᱱ ᱚᱠᱛᱚ ᱫᱚ ᱡᱳᱜᱟᱡᱳᱜᱽ ᱵᱮᱵᱚᱥᱛᱷᱟ ᱦᱚᱸ ᱚᱱᱠᱟ ᱵᱟᱝ ᱛᱟᱦᱮᱸ ᱠᱟᱱᱟ᱾ ᱩᱱᱟᱹᱜ ᱫᱚ ᱵᱟᱝ ᱛᱟᱦᱮᱸ ᱠᱟᱱᱟ᱾ ᱛᱟᱲᱟᱢ ᱛᱮ ᱦᱚᱲ ᱠᱚ ᱪᱟᱞᱟᱜ ᱛᱟᱲᱟᱢ ᱛᱮᱦᱚᱸ ᱠᱚ ᱥᱮᱱᱚᱜ ᱠᱟᱱ ᱛᱟᱦᱮᱸ ᱠᱟᱱ᱾ ᱛᱤᱱᱟᱹᱜ ᱡᱮ ᱚᱸᱰᱮ ᱛᱟᱲᱟᱢ, ᱩᱱᱠᱩᱣᱟᱜ ᱛᱩᱢᱫᱟᱜ ᱴᱟᱢᱟᱠ ᱰᱷᱟᱠ, ᱵᱤᱥᱮᱥ ᱠᱚᱨᱮ ᱟᱹᱰᱤ ᱥᱮᱬᱟ ᱥᱮᱬᱟ ᱰᱷᱟᱠ ᱛᱟᱦᱮᱸ ᱠᱟᱱᱟ, ᱴᱟᱢᱟᱠ ᱦᱚᱸ ᱚᱱᱠᱟ ᱜᱮ ᱛᱟᱦᱮᱸ ᱠᱟᱱᱟ᱾ ᱚᱱᱟ ᱰᱷᱟᱠ ᱫᱚ ᱱᱮᱛᱟᱨ ᱫᱚ ᱵᱟᱝ ᱧᱮᱞᱚᱜ ᱠᱟᱱᱟ, ᱩᱱᱟᱹᱜ ᱥᱮᱬᱟ ᱥᱮᱬᱟ ᱡᱟᱦᱟᱸ ᱰᱷᱟᱠ, ᱱᱩᱱᱟᱹᱜ᱾ ᱚᱸᱰᱮ ᱮᱱᱮᱡ ᱠᱚ ᱥᱟᱵᱚᱜ ᱛᱟᱦᱮᱸ ᱠᱟᱱ ᱟᱴᱟᱞ ᱟᱴᱟᱞ, ᱥᱟᱵ ᱢᱟ ᱚᱱᱟ ᱫᱚ ᱚᱠᱟ ᱚᱠᱟ ᱨᱮᱫᱚ ᱯᱟᱲᱟᱜᱷᱟᱴ, ᱵᱩᱨᱩ ᱵᱚᱸᱜᱟ ᱨᱮᱫᱚ 30 ᱟᱴᱟᱞ, 40 ᱟᱴᱟᱞ, ᱱᱩᱱᱟᱹᱜ ᱫᱷᱟᱹᱨᱤᱡ ᱠᱚ ᱥᱟᱵᱚᱜ ᱟᱠᱚ᱾ ᱯᱟᱴᱟᱵᱤᱸᱫᱟᱹ ᱨᱮᱦᱚᱸ ᱚᱱᱠᱟ ᱜᱮ ᱠᱚ ᱥᱟᱵᱚᱜ ᱛᱟᱦᱮᱸ ᱠᱟᱱᱟ᱾ ᱱᱚᱣᱟ ᱫᱚ ᱛᱤᱱᱟᱹᱜ ᱥᱟᱞ ᱞᱟᱦᱟ ᱨᱮᱱᱟᱜ ᱜᱷᱚᱴᱚᱱᱟ? ᱤᱧ ᱫᱚ ᱱᱚᱣᱟ ᱫᱚᱧ ᱧᱮᱞ ᱞᱮᱫ ᱛᱟᱦᱮᱸ ᱠᱟᱱ 1968-69 ᱥᱟᱞ ᱥᱮᱫ᱾ ᱢᱚᱴᱟᱢᱩᱴᱤ 70 ᱫᱚᱥᱚᱠ ᱫᱚᱵᱚᱱ ᱞᱟᱹᱭ ᱫᱟᱲᱮᱭᱟᱜᱼᱟ, ᱩᱱ ᱚᱠᱛᱚ ᱨᱮᱱᱟᱜ ᱜᱷᱚᱴᱚᱱᱟᱢ ᱞᱟᱹᱭ ᱮᱫᱟ᱾ ᱛᱚ ᱚᱸᱰᱮ ᱟᱨᱦᱚᱸ ᱜᱷᱩᱲᱤ ᱠᱚ ᱩᱰᱟᱹᱣ ᱠᱚᱣᱟ, ᱜᱷᱩᱲᱤ ᱩᱰᱟᱹᱣ ᱠᱚᱣᱟ ᱠᱚ᱾ ᱡᱟᱦᱟᱸ ᱜᱷᱩᱲᱤ ᱫᱚ ᱟᱹᱰᱤ 20 ᱦᱟᱛ, 25 ᱦᱟᱛ ᱱᱚᱝᱠᱟᱱ ᱜᱷᱩᱲᱤ ᱠᱚ ᱡᱩᱛ ᱠᱚᱣᱟ᱾ ᱚᱠᱚᱭ ᱫᱚ ᱦᱟᱱᱟ ᱦᱮᱸᱥᱮᱠ ᱞᱟᱭᱤᱴ ᱚᱱᱟ ᱵᱟᱵᱮᱨ ᱨᱮᱠᱚ ᱛᱚᱞᱟ᱾ ᱱᱤᱝᱠᱟᱹᱱ ᱡᱟᱦᱟᱸ ᱞᱮᱠᱟᱱ ᱵᱟᱵᱮᱨ ᱫᱚ ᱵᱟᱝ, ᱚᱱᱟ ᱵᱟᱪᱠᱚᱢ ᱵᱟᱵᱮᱨ ᱫᱚ ᱵᱟᱝ, ᱱᱚᱣᱟ ᱯᱟᱴ ᱨᱮᱱᱟᱜ ᱚᱱᱟ ᱠᱚ ᱩᱧᱟ᱾ ᱯᱮ ᱯᱩᱱ ᱦᱚᱲ ᱛᱮ ᱚᱱᱟ ᱵᱟᱵᱮᱨ ᱠᱚ ᱥᱟᱵ ᱠᱟᱜᱼᱟ ᱟᱨ ᱜᱷᱩᱲᱤ ᱪᱚᱴ ᱦᱟᱱᱟ ᱪᱚᱴ ᱨᱮ ᱨᱟᱠᱟᱵᱼᱟ, ᱦᱟᱱᱟ ᱦᱮᱸᱥᱮᱠ ᱞᱟᱭᱤᱴ ᱦᱟᱸᱰᱮ ᱡᱳᱞ ᱛᱟᱦᱮᱱᱟ, ᱧᱤᱫᱟᱹ ᱠᱚ ᱩᱰᱟᱹᱣ ᱠᱚᱣᱟ ᱠᱚ᱾ ᱚᱱᱟ ᱨᱮᱱᱟᱜ ᱢᱤᱫᱴᱟᱝ ᱦᱮᱯᱮᱨᱟᱣ ᱛᱟᱦᱮᱸ ᱠᱟᱱᱟ᱾ ᱟᱫᱚ ᱩᱰᱟᱹᱣ ᱮᱱ ᱠᱷᱟᱱ ᱠᱚ, ᱚᱱᱟ ᱠᱷᱩᱱᱴᱤ ᱛᱟᱦᱮᱱᱟ, ᱚᱱᱟ ᱠᱷᱩᱱᱴᱤ ᱨᱮᱠᱚ ᱛᱚᱞᱟ᱾ ᱡᱩᱫᱤ ᱢᱤᱫ ᱦᱚᱲ ᱛᱮ ᱡᱩᱫᱤ ᱥᱟᱵ ᱠᱟᱜᱼᱟᱭ, ᱩᱱᱤ ᱜᱷᱩᱲᱤ ᱴᱷᱮᱱᱮ ᱚᱨ ᱨᱟᱠᱟᱵ ᱦᱚᱪᱚ ᱜᱚᱫᱚᱜᱼᱟ ᱛᱤᱱ ᱥᱟᱺᱜᱤᱧ ᱪᱚ, ᱱᱩᱱᱟᱹᱜ ᱧᱮᱞ ᱠᱟᱱᱟ᱾ ᱮᱱᱮᱡ ᱥᱮᱨᱮᱧ ᱨᱮ ᱡᱟᱦᱟᱸ ᱰᱷᱟᱠ ᱠᱚ ᱨᱩᱭ ᱛᱟᱦᱮᱸ ᱠᱟᱱ, ᱱᱚᱣᱟ ᱰᱷᱟᱠ ᱨᱮ, ᱚᱱᱟ ᱫᱚ ᱞᱟᱦᱟ ᱥᱮᱫ ᱨᱩ ᱨᱩ ᱛᱮ ᱰᱷᱟᱠ ᱨᱩ ᱥᱚᱢᱚᱭ ᱫᱚ ᱞᱟᱦᱟ ᱥᱮᱫ ᱫᱚ ᱵᱟᱝ ᱠᱚ ᱪᱟᱞᱟᱜᱼᱟ, ᱛᱟᱭᱚᱢ ᱥᱮᱫ ᱜᱮ ᱯᱟᱹᱪᱷᱞᱟᱹ ᱛᱮ ᱚᱱᱟ ᱫᱚᱠᱚ ᱟᱹᱪᱩᱨᱚᱜᱼᱟ᱾ ᱛᱤᱱᱟᱹᱜ ᱥᱟᱺᱜᱤᱧ ᱛᱮ ᱢᱟᱸᱰᱮᱨ ᱛᱮ ᱚᱱᱮ ᱡᱮᱠᱚ ᱟᱹᱪᱩᱨᱚᱜᱼᱟ, ᱚᱱᱮ ᱡᱮ ᱧᱮᱧᱮᱞ ᱦᱚᱲ ᱡᱟᱦᱟᱸ ᱠᱚ ᱛᱟᱦᱮᱱᱟ, ᱚᱱᱮ ᱡᱮ ᱢᱟᱸᱰᱮᱨ ᱠᱟᱛᱮᱫ ᱚᱠᱟ ᱟᱹᱪᱩᱨᱚᱜ ᱠᱟᱱ ᱫᱚ, ᱚᱠᱟ ᱜᱷᱤᱨᱭᱟᱹᱭᱮᱫ, ᱟᱠᱚ ᱛᱮᱜᱮ ᱵᱟᱹᱭ ᱵᱟᱹᱭ ᱛᱮ ᱚᱱᱟ ᱢᱟᱸᱰᱮᱨ ᱛᱮᱫ ᱠᱚ ᱟᱲᱟᱜ ᱤᱫᱤᱭᱟ᱾ ᱚᱱᱟ ᱰᱷᱟᱠ ᱨᱮᱱᱟᱜ ᱩᱱᱟᱹᱜ ᱟᱴᱟᱞ ᱩᱱᱟᱹᱜ ᱥᱟᱸᱜᱮᱜ ᱛᱟᱦᱮᱸ ᱠᱟᱱ᱾ ᱟᱫᱚ ᱚᱱᱟᱨᱮ ᱟᱨᱦᱚᱸ ᱠᱷᱤᱪᱲᱤ ᱮᱱᱮᱡ ᱛᱟᱦᱮᱸ ᱠᱟᱱᱟ᱾ ᱠᱚᱲᱟ ᱦᱚᱯᱚᱱ ᱦᱚᱸ ᱡᱟᱦᱟᱸᱭ ᱮᱱᱮᱡ ᱥᱟᱱᱟᱭᱮ ᱠᱷᱟᱱ ᱩᱱᱠᱩ ᱠᱩᱲᱤ ᱠᱚ ᱛᱟᱞᱟᱨᱮ ᱮᱱᱮᱡ ᱫᱟᱲᱮᱭᱟᱜᱼᱟᱭ᱾ ᱚᱱᱟ ᱨᱮᱱᱟᱜ ᱦᱚᱸ ᱢᱤᱫᱴᱟᱝ ᱱᱤᱭᱚᱢ ᱞᱮᱠᱟ ᱛᱟᱦᱮᱸ ᱠᱟᱱᱟ᱾ ᱡᱟᱦᱟᱸ ᱴᱷᱮᱱ ᱥᱮᱱ ᱥᱟᱶᱛᱮ ᱥᱟᱵ ᱵᱟᱝ ᱜᱟᱱᱚᱜ ᱟᱱᱟᱝ, ᱵᱟᱝ ᱜᱟᱱᱚᱜᱼᱟ, ᱩᱱᱤ ᱡᱟᱦᱟᱸ ᱴᱷᱮᱱᱮ ᱥᱟᱵᱚᱜ ᱠᱷᱟᱱ ᱚᱸᱰᱮ ᱛᱤ ᱞᱟᱦᱟ ᱦᱩᱭᱩᱜ ᱛᱟᱭᱟ᱾ ᱠᱩᱲᱤ ᱠᱚ ᱛᱟᱞᱟᱨᱮ ᱚᱠᱚᱭ ᱴᱷᱮᱱᱮ ᱥᱟᱵᱚᱜᱼᱟ, ᱚᱱᱟ ᱛᱟᱞᱟᱨᱮ ᱩᱱᱤ ᱛᱤ ᱞᱟᱦᱟᱭ ᱦᱩᱭᱩᱜ ᱛᱟᱭᱟ᱾ ᱡᱩᱫᱤ ᱩᱱᱤ ᱵᱟᱭ ᱟᱲᱟᱜ ᱮᱫᱟ, ᱛᱟᱦᱚᱞᱮ ᱵᱩᱡᱽ ᱦᱩᱭᱩᱜᱼᱟ ᱡᱮ ᱱᱚᱰᱮ ᱫᱚ ᱢᱤᱫᱴᱟᱝ ᱦᱚᱲ ᱢᱮᱱᱟᱭ ᱛᱟᱭᱟ, ᱵᱟᱭ ᱥᱟᱵ ᱦᱚᱪᱚᱣᱟᱜᱼᱟ᱾ ᱟᱨ ᱡᱩᱫᱤ ᱥᱟᱵ ᱦᱚᱪᱚᱣᱟᱜᱼᱟᱭ, ᱮᱸᱰᱮᱠᱷᱟᱱ ᱩᱱᱤ ᱫᱚᱭ ᱟᱲᱟᱜ ᱠᱮᱫᱟ᱾ ᱱᱚᱝᱠᱟ ᱠᱟᱛᱮᱫ ᱠᱚ, ᱢᱟᱱᱮ ᱠᱚᱲᱟ ᱠᱚᱦᱚᱸ ᱠᱚ ᱮᱱᱮᱡ ᱛᱟᱦᱮᱸ ᱠᱟᱱ ᱠᱩᱲᱤ ᱠᱚ ᱛᱟᱞᱟᱨᱮ᱾ ᱱᱤᱛ ᱦᱚᱸ ᱠᱷᱤᱪᱩᱲᱤ ᱫᱚ ᱱᱟᱛᱮ ᱡᱟᱦᱟᱸᱭ ᱠᱩᱲᱤ ᱜᱤᱫᱽᱨᱟᱹ ᱠᱚ ᱯᱟᱛᱟ ᱧᱮᱞ, ᱯᱚᱨᱚᱵᱽ ᱧᱮᱞ ᱠᱚ ᱪᱟᱞᱟᱣ ᱠᱟᱱᱟ, ᱱᱩᱠᱩ ᱮᱸᱜᱟᱛ ᱛᱮᱫ ᱛᱟᱠᱚ ᱱᱩᱠᱩ ᱦᱚᱸ ᱪᱟᱞᱟᱜ ᱟᱠᱚ ᱫᱚᱥᱟᱨ ᱥᱮᱫ᱾ ᱚᱱᱟ ᱫᱚ ᱢᱤᱫ ᱯᱚᱴᱚᱢ ᱵᱚᱫᱚᱞ ᱵᱟᱨ ᱯᱚᱴᱚᱢ ᱫᱟᱠᱟ ᱠᱚ ᱤᱫᱤ ᱛᱟᱦᱮᱸ ᱠᱟᱱ᱾ ᱵᱟᱨ ᱯᱚᱴᱚᱢ ᱫᱚ ᱪᱮᱫᱟᱜ? ᱟᱫᱚ ᱩᱱᱠᱩ ᱫᱚ ᱱᱚᱣᱟ ᱜᱮᱠᱚ ᱵᱟᱰᱟᱭᱟ, ᱢᱟᱹᱭ ᱥᱮ ᱵᱤᱴᱤ ᱯᱚᱨᱚᱵᱽ ᱥᱮ ᱯᱟᱛᱟ ᱧᱮᱞᱮ ᱥᱮᱱ ᱟᱠᱟᱱ ᱫᱚ, ᱡᱟᱶᱟᱭ ᱫᱚᱭ ᱧᱟᱢᱮ ᱜᱮᱭᱟ᱾ ᱛᱟᱦᱞᱮ ᱵᱤᱴᱤ ᱮᱠᱞᱟ ᱫᱚ ᱫᱟᱠᱟ ᱫᱚ ᱪᱮᱫᱟᱜ ᱤᱧ ᱮᱢᱟᱭᱟ? ᱡᱟᱶᱟᱭ ᱦᱚᱸᱭ ᱡᱚᱢ ᱢᱟ᱾ ᱚᱱᱟ ᱦᱚᱛᱮᱡ ᱛᱮ ᱚᱱᱠᱟ ᱛᱟᱦᱮᱸ ᱠᱟᱱᱟ᱾ ᱚᱱᱟ ᱥᱚᱢᱚᱭ ᱫᱚ ᱢᱤᱫᱴᱮᱱ ᱥᱚᱛ ᱞᱮᱠᱟ ᱜᱮ ᱛᱟᱦᱮᱸ ᱠᱟᱱᱟ᱾ ᱚᱱᱟ ᱠᱟᱨᱚᱱ ᱛᱮ ᱟᱹᱰᱤ ᱦᱟᱹᱥᱤ ᱠᱷᱩᱥᱤ ᱨᱮ ᱡᱟᱦᱟᱸᱭ ᱴᱷᱮᱱ ᱥᱟᱵ ᱞᱮᱱᱠᱷᱟᱱ, ᱢᱟᱱᱮ ᱵᱟᱨ ᱟᱠᱷᱲᱟᱧ ᱮᱱᱮᱡ ᱠᱟᱛᱮᱧ ᱟᱲᱟᱜ ᱠᱟᱛᱮᱧ ᱪᱟᱞᱟᱣ ᱡᱚᱝᱟ, ᱚᱱᱠᱟᱱ ᱫᱚ ᱵᱟᱝ, ᱥᱮᱛᱟᱜ ᱦᱚᱪᱚ ᱢᱮᱭᱟᱭ᱾ ᱥᱮᱛᱟᱜ ᱫᱷᱟᱹᱨᱤᱡ ᱦᱚᱸ ᱡᱮ ᱟᱲᱟᱜ ᱠᱟᱛᱮ ᱪᱟᱞᱟᱣ ᱮᱱᱟ, ᱢᱟ ᱮᱱᱮᱡ ᱢᱮ, ᱤᱧ ᱦᱚᱸ ᱟᱨ ᱟᱢ ᱦᱚᱸ, ᱚᱱᱟ ᱫᱚ ᱵᱟᱝ᱾ ᱡᱮ ᱟᱞᱮ ᱴᱷᱮᱱ ᱥᱮᱱᱚᱜ ᱢᱮ ᱠᱩᱲᱤ, ᱚᱱᱟ ᱞᱮᱯᱲᱟ ᱫᱮᱫᱟ, ᱟᱞᱮ ᱴᱷᱮᱱ ᱥᱮᱱᱚᱜ ᱢᱮ, ᱱᱚᱜᱼᱚ ᱱᱟ ᱮᱱᱮᱡ ᱠᱮᱫ ᱫᱚ, ᱟᱞᱮ ᱴᱷᱮᱱ ᱪᱚᱞᱚ ᱥᱮᱱᱚᱜ ᱢᱮ, ᱚᱸᱰᱮ ᱜᱚ ᱵᱟᱵᱟ ᱢᱮᱱᱟᱜ ᱠᱚᱣᱟ, ᱚᱸᱰᱮ ᱠᱚ ᱧᱮᱯᱮᱞ ᱠᱟᱛᱮ ᱟᱢ ᱦᱤᱡᱩᱜ ᱥᱮᱱ ᱢᱟ ᱦᱤᱡᱩᱜ ᱢᱮ, ᱟᱨ ᱚᱸᱰᱮ ᱵᱚᱱ ᱜᱟᱞᱢᱟᱨᱟᱣᱟ᱾ ᱪᱮᱫ ᱞᱮᱠᱟ ᱦᱚᱲ ᱠᱚ ᱡᱟᱣᱨᱟᱜ ᱛᱟᱦᱮᱸᱫ ᱩᱱ ᱥᱚᱢᱚᱭ? ᱟᱹᱰᱤ ᱥᱟᱸᱜᱮ᱾ ᱢᱤᱫ ᱫᱷᱟᱣ ᱡᱟᱦᱟᱸᱭ ᱟᱫ ᱞᱮᱱᱠᱷᱟᱱ ᱩᱱᱤ ᱫᱚ ᱧᱟᱯᱟᱢ ᱫᱚ ᱟᱫᱚ ᱵᱟᱝ ᱦᱩᱭᱩᱜ ᱛᱟᱭᱟ᱾ ᱱᱩᱱᱟᱹᱜ ᱟᱹᱰᱤ ᱥᱟᱸᱜᱮ ᱦᱚᱲ᱾ ᱮᱱᱮᱡ ᱥᱮᱨᱮᱧ ᱵᱮᱜᱚᱨ, ᱦᱮᱸ, ᱟᱨ ᱪᱮᱫ ᱠᱚ ᱚᱸᱰᱮ ᱦᱩᱭᱩᱜ ᱛᱟᱦᱮᱸᱫ? ᱚᱸᱰᱮ ᱛᱟᱦᱮᱸ ᱠᱟᱱᱟ, ᱫᱚᱠᱟᱱ ᱠᱚ ᱛᱟᱦᱮᱸ ᱠᱟᱱᱟ᱾ ᱫᱚᱠᱟᱱ ᱠᱚ ᱛᱟᱦᱮᱸ ᱠᱟᱱᱟ᱾ ᱡᱚᱢ ᱧᱩ ᱨᱮᱱᱟᱜ? ᱡᱚᱢ ᱧᱩ ᱨᱮᱱᱟᱜ ᱚᱱᱟ ᱫᱚ ᱦᱳᱴᱮᱞ ᱫᱚ ᱩᱱᱟᱹᱜ ᱫᱚ ᱵᱟᱝ, ᱠᱚᱢ ᱢᱟᱪᱷᱟ ᱦᱳᱴᱮᱞ ᱛᱟᱦᱮᱸ ᱠᱟᱱᱟ᱾ ᱛᱚᱵᱮ ᱠᱷᱟᱹᱡᱟᱹᱲᱤ, ᱪᱷᱳᱞᱟ ᱛᱮᱠᱮ, ᱟᱹᱞᱩ ᱛᱮᱠᱮ, ᱱᱚᱝᱠᱟᱱᱟᱜ, ᱡᱚᱱᱰᱨᱟ ᱨᱟᱯᱟᱜ, ᱡᱚᱱᱰᱨᱟ ᱟᱛᱟ, ᱱᱚᱣᱟ ᱠᱚᱫᱚ ᱟᱹᱰᱤ ᱡᱳᱨ ᱜᱮ ᱛᱟᱦᱮᱸ ᱠᱟᱱᱟ ᱟᱨᱠᱤ᱾ ᱦᱚᱸᱜᱼᱚ ᱱᱚᱝᱠᱟ᱾ ᱟᱪᱪᱷᱟ, ᱯᱟᱹᱦᱤᱞ ᱦᱟᱺᱰᱤ ᱯᱟᱹᱣᱨᱟᱹ ᱪᱮᱫ ᱞᱮᱠᱟ ᱠᱚ ᱤᱫᱤ ᱛᱟᱦᱮᱸᱫ? ᱦᱮᱸ, ᱦᱟᱺᱰᱤ ᱯᱟᱹᱣᱨᱟᱹ ᱛᱟᱦᱮᱸ ᱠᱟᱱᱟ᱾ ᱵᱩᱨᱩ ᱵᱚᱸᱜᱟ ᱨᱮ ᱦᱟᱺᱰᱤ ᱯᱟᱹᱣᱨᱟᱹ ᱛᱟᱦᱮᱸ ᱠᱟᱱᱟ᱾ ᱠᱷᱟᱹᱞᱤ ᱵᱩᱨᱩ ᱵᱚᱸᱜᱟ ᱥᱩᱢᱩᱝ ᱫᱚ ᱵᱟᱝ, ᱟᱨᱦᱚᱸ ᱮᱴᱟᱜ ᱮᱴᱟᱜ ᱯᱚᱨᱚᱵᱽ ᱠᱚᱨᱮ ᱡᱟᱦᱟᱸ ᱠᱟᱛᱷᱟ ᱟᱢ ᱞᱟᱹᱭ ᱠᱮᱫᱟᱢ, ᱦᱮᱸ, ᱦᱮᱸ᱾ ᱜᱚᱴᱟ ᱜᱮ ᱦᱟᱺᱰᱤ ᱯᱟᱹᱣᱨᱟᱹ ᱫᱚᱠᱚ ᱤᱫᱤ ᱛᱟᱦᱮᱸᱫ? ᱦᱮᱸ, ᱛᱚᱵᱮ ᱯᱟᱹᱣᱨᱟᱹ ᱨᱮᱱᱟᱜ ᱦᱤᱥᱟᱹᱵ ᱫᱚ ᱩᱱ ᱫᱚ ᱠᱚᱢ ᱜᱮ ᱛᱟᱦᱮᱸ ᱠᱟᱱᱟ, ᱦᱟᱺᱰᱤ ᱜᱮ ᱟᱹᱰᱤ ᱵᱮᱥᱤ᱾ ᱦᱚᱸᱜᱼᱚᱭ ᱡᱮ ᱵᱮᱥᱨᱟ ᱜᱚᱢᱠᱮ ᱡᱟᱦᱟᱸ ᱠᱟᱛᱷᱟᱭ ᱞᱟᱹᱭ ᱠᱮᱫ ᱛᱟᱵᱚᱱᱟ, ᱱᱚᱣᱟ ᱫᱚ ᱨᱟᱹᱥᱠᱟᱹ ᱡᱚᱝ ᱨᱮᱱᱟᱜ ᱯᱚᱨᱚᱵᱽ ᱨᱮᱱᱟᱜ ᱢᱤᱫᱴᱟᱝ ᱪᱤᱛᱟᱹᱨ, ᱥᱮᱫᱟᱭᱟᱜ ᱪᱤᱛᱟᱹᱨᱮ ᱥᱟᱵ ᱨᱟᱠᱟᱵ ᱠᱮᱫ ᱛᱟᱵᱚᱱᱟ᱾ ᱢᱟᱱᱰᱤ ᱜᱚᱢᱠᱮ, ᱟᱢ ᱞᱟᱹᱭ ᱛᱟᱵᱚᱱ ᱢᱮ, ᱟᱵᱚᱣᱟᱜ ᱯᱚᱨᱚᱵᱽ ᱠᱚ ᱢᱩᱫᱽᱨᱮ ᱡᱟᱦᱟᱸ ᱠᱚᱫᱚ ᱟᱵᱚᱣᱟᱜ ᱥᱮᱨᱣᱟ ᱥᱟᱞᱟᱜ ᱞᱟᱠᱪᱟᱨ ᱥᱟᱞᱟᱜ ᱡᱚᱯᱲᱟᱣ ᱢᱮᱱᱟᱜᱼᱟ, ᱦᱚᱸᱜᱼᱚ ᱱᱚᱝᱠᱟᱱ ᱯᱚᱨᱚᱵᱽ ᱠᱚ, ᱡᱮᱢᱚᱱ ᱫᱟᱸᱥᱟᱭ ᱦᱩᱭᱩᱜ, ᱥᱚᱦᱨᱟᱭ ᱦᱩᱭᱩᱜ, ᱵᱟᱦᱟ ᱦᱩᱭᱩᱜ, ᱯᱟᱹᱦᱤᱞ ᱪᱮᱫ ᱞᱮᱠᱟ ᱢᱟᱱᱟᱜ ᱛᱟᱦᱮᱸᱫ? ᱟᱵᱚ ᱦᱚᱸ ᱥᱮᱨᱣᱟ ᱥᱟᱞᱟᱜ ᱡᱟᱦᱟᱸ ᱡᱚᱯᱲᱟᱣ ᱢᱮᱱᱟᱜ ᱫᱚ, ᱫᱟᱸᱥᱟᱭ ᱯᱚᱨᱚᱵᱽ, ᱥᱚᱨᱦᱟᱭ ᱯᱚᱨᱚᱵᱽ, ᱵᱟᱦᱟ ᱯᱚᱨᱚᱵᱽ, ᱯᱟᱹᱦᱤᱞᱟᱜ ᱫᱚ ᱧᱮᱞ ᱟᱠᱟᱱᱟ, ᱤᱧᱟᱹᱜ ᱩᱭᱦᱟᱹᱨ ᱵᱟ ᱤᱧᱟᱹᱜ ᱦᱟᱨᱟ ᱡᱩᱣᱟᱹᱱ ᱢᱩᱫᱽ ᱨᱮ ᱡᱟᱦᱟᱸᱧ ᱧᱮᱞ ᱠᱟᱜᱼᱟ ᱱᱟ, ᱫᱟᱸᱥᱟᱭ ᱢᱟᱛᱚ ᱰᱤ ᱰᱤᱸᱰᱷᱟᱹᱲᱤ ᱟᱛᱳ ᱠᱚᱨᱮᱱ ᱠᱚᱲᱟ ᱠᱚ ᱱᱮ ᱠᱚ ᱡᱟᱨᱣᱟᱜ ᱛᱟᱦᱮᱸᱫᱼᱟ, ᱟᱨ ᱫᱟᱸᱥᱟᱭ ᱚᱠᱛᱮ ᱫᱚ ᱰᱤᱦᱤ ᱠᱤ ᱰᱤᱦᱤ ᱠᱚ ᱮᱱᱮᱡ ᱛᱟᱦᱮᱸᱫ, ᱢᱮᱱᱮᱠ ᱤᱧ ᱦᱚᱸᱧ ᱮᱱᱮᱡ ᱟᱠᱟᱫᱼᱟ ᱢᱤᱫ ᱥᱚᱢᱚᱭ᱾ ᱫᱟᱸᱥᱟᱭ ᱫᱟᱬᱟᱱ ᱠᱚ ᱩᱰᱩᱠᱚᱜ ᱛᱟᱦᱮᱸᱫ? ᱦᱮᱸ, ᱫᱟᱬᱟᱱ ᱞᱮ ᱩᱰᱩᱠᱚᱜ ᱛᱟᱦᱮᱸᱱᱟ᱾ ᱥᱟᱶᱛᱮ ᱱᱟᱱᱟ ᱦᱩᱱᱟᱹᱨ ᱥᱟᱡᱽ ᱯᱳᱥᱟᱠ ᱢᱟᱛᱚ ᱢᱮᱱᱟᱜ ᱛᱟᱵᱚᱱ, ᱡᱟᱦᱟᱸ ᱫᱚ ᱟᱭᱳ ᱦᱚᱲ ᱠᱚᱣᱟᱜ ᱜᱮᱸᱫᱟᱜ ᱛᱮ ᱫᱷᱩᱛᱤᱜ ᱦᱩᱭᱩᱜᱼᱟ, ᱫᱷᱩᱛᱤ ᱜᱮᱸᱫᱟᱜ ᱛᱮ ᱫᱟᱦᱲᱤᱜ ᱦᱩᱭᱩᱜᱼᱟ, ᱢᱟᱨᱟᱜ ᱯᱤᱧᱪ ᱛᱟᱦᱮᱱᱟ᱾ ᱮᱱᱛᱮ ᱱᱚᱣᱟ ᱫᱚ ᱟᱵᱚᱣᱟᱜ ᱥᱮᱨᱣᱟ ᱵᱟᱠᱷᱨᱟ ᱢᱤᱫᱴᱟᱝ ᱯᱚᱨᱚᱵᱽ ᱠᱟᱱᱟ᱾ ᱟᱫᱚ ᱱᱚᱜᱼᱚᱭ ᱡᱮ ᱡᱟᱦᱟᱸ ᱠᱚ ᱥᱮᱞᱮᱫᱚᱜ ᱛᱟᱦᱮᱸᱫ ᱦᱚᱲ? ᱦᱳᱭ, ᱟᱛᱳ ᱟᱛᱳ ᱦᱚᱸᱜᱼᱚᱭ ᱞᱮ ᱪᱟᱞᱟᱜ ᱛᱟᱦᱮᱱᱟ, ᱡᱟᱦᱟᱸ ᱟᱛᱳ ᱜᱮ ᱦᱚᱲ ᱠᱚ ᱪᱟᱞᱟᱜ ᱛᱟᱦᱮᱱᱟ᱾ ᱟᱞᱮ ᱦᱚᱸ ᱡᱮᱢᱚᱱ ᱞᱮ ᱥᱮᱱ ᱟᱠᱟᱱᱟ, ᱢᱤᱫ ᱥᱚᱢᱚᱭ ᱧᱮᱞ ᱟᱠᱟᱫᱼᱟ ᱡᱮ ᱟᱞᱮ ᱡᱚᱠᱷᱚᱱ ᱞᱮ ᱪᱟᱞᱟᱣ ᱮᱱᱟ, ᱚᱱᱟ ᱟᱛᱳ ᱨᱮᱱ ᱦᱚᱸ ᱟᱫᱚ ᱠᱤᱪᱷᱩ ᱨᱟᱹᱥᱠᱟᱹᱣᱟᱱ ᱠᱚᱲᱟ ᱠᱚ ᱥᱮᱞᱮᱫ ᱮᱱᱟ ᱟᱞᱮ ᱥᱟᱶ᱾ ᱦᱮᱸ, ᱦᱮᱸ᱾ ᱚᱱᱟ ᱥᱟᱶᱛᱮ ᱟᱫᱚ ᱦᱚᱸᱜᱼᱚᱭ ᱡᱮ ᱦᱚᱸᱜᱼᱚᱭ ᱠᱚ ᱥᱮᱞᱮᱫ ᱮᱱᱟ, ᱟᱫᱚ ᱩᱱ ᱦᱚᱭᱛᱳ ᱚᱸᱰᱮᱱᱟᱜ ᱚᱱᱟ ᱮᱱᱮᱡ ᱥᱮᱨᱮᱧ ᱵᱟᱠᱚ ᱥᱟᱯᱲᱟᱣ ᱫᱟᱲᱮ ᱠᱟᱣᱫᱟ, ᱩᱱᱤ ᱫᱚ ᱫᱚᱢᱮ ᱜᱮ ᱨᱟᱹᱥᱠᱟᱹᱭ ᱵᱩᱡᱷᱟᱹᱣ ᱮᱫᱟ, ᱡᱮᱦᱮᱛᱩ ᱥᱮᱨᱣᱟ ᱥᱟᱶ ᱱᱚᱣᱟ ᱫᱚ ᱟᱵᱚᱣᱟᱜ ᱞᱟᱴᱷᱟ ᱢᱮᱱᱟᱜ ᱛᱟᱵᱚᱱᱟ, ᱵᱤᱱᱛᱤ ᱵᱟᱠᱷᱮᱲ ᱥᱟᱶ ᱞᱟᱴᱷᱟ ᱢᱮᱱᱟᱜ ᱛᱟᱵᱚᱱᱟ᱾ ᱚᱱᱟ ᱞᱮᱠᱟᱛᱮ ᱟᱞᱮ ᱥᱟᱶ ᱜᱮ, ᱟᱫᱚ ᱜᱟᱱᱮᱫ ᱨᱮᱦᱚᱸᱭ ᱴᱷᱤᱠ ᱜᱮ ᱟᱨ ᱵᱟᱭ ᱜᱟᱱᱮᱫ ᱨᱮᱦᱚᱸ ᱴᱷᱤᱠ ᱜᱮ, ᱩᱱᱠᱩ ᱫᱟᱸᱥᱟᱭ ᱠᱚᱲᱟ ᱠᱚ ᱥᱟᱶ ᱜᱮ ᱥᱮᱞᱮᱫ ᱮᱱᱟᱭ, ᱮᱱᱮᱡ ᱠᱮᱫᱟᱭ, ᱨᱟᱹᱥᱠᱟᱹ ᱨᱚᱢᱚᱡᱽ ᱠᱮᱫᱟᱭ᱾ ᱡᱚᱠᱷᱚᱱ ᱜᱮ ᱱᱩᱠᱩ ᱠᱚ ᱨᱩᱣᱟᱹᱲ ᱦᱮᱡ ᱮᱱᱟ, ᱚᱸᱰᱮ ᱠᱷᱚᱱ ᱟᱛᱳ ᱠᱷᱚᱱ ᱠᱚ ᱥᱟᱦᱟᱭᱮᱱᱟ, ᱟᱫᱚ ᱩᱱᱤ ᱫᱚ ᱟᱛᱳ ᱨᱮᱜᱮ ᱛᱟᱦᱮᱸᱭᱮᱱᱟ, ᱱᱩᱠᱩ ᱫᱚ ᱟᱨ ᱢᱤᱫᱴᱟᱝ ᱟᱛᱳ ᱛᱮᱠᱚ ᱪᱟᱞᱟᱣ ᱮᱱᱟ᱾ ᱱᱚᱜᱼᱚᱭ ᱡᱮ ᱰᱤ ᱰᱤᱸᱰᱷᱟᱹᱲᱤ ᱠᱚ ᱫᱟᱬᱟᱱ ᱛᱟᱦᱮᱸᱫ, ᱱᱚᱣᱟ ᱦᱚᱸ ᱢᱤᱫᱴᱟᱝ ᱫᱟᱸᱥᱟᱭ ᱯᱚᱨᱚᱵᱽ ᱫᱚ ᱟᱵᱚᱣᱟᱜ ᱢᱤᱫᱴᱟᱝ ᱥᱮᱨᱣᱟ ᱵᱟᱠᱷᱨᱟ ᱛᱮ ᱯᱟᱞᱮᱱ ᱟᱹᱰᱤ ᱛᱮᱫ ᱜᱮ ᱡᱚᱲᱟᱣ ᱛᱟᱦᱮᱸ ᱟᱹᱰᱤ ᱨᱟᱹᱥᱠᱟᱹ ᱛᱟᱦᱮᱸ ᱠᱟᱱᱟ, ᱡᱩᱢᱤᱫ ᱦᱚᱸ ᱛᱟᱦᱮᱸ ᱠᱟᱱᱟ᱾ ᱮᱴᱟᱜ ᱮᱴᱟᱜ ᱯᱚᱨᱚᱵᱽ ᱠᱚᱦᱚᱸ ᱱᱚᱝᱠᱟ ᱜᱮ ᱢᱟᱱᱟᱜ ᱛᱟᱦᱮᱸᱫ, ᱥᱚᱦᱨᱟᱭ ᱦᱚᱸ ᱱᱚᱝᱠᱟ ᱜᱮ, ᱦᱳᱭ, ᱦᱳᱭ᱾ ᱵᱟᱦᱟ ᱨᱮᱦᱚᱸ ᱱᱚᱝᱠᱟ ᱜᱮ᱾ ᱵᱟᱦᱟ ᱨᱮᱦᱚᱸ ᱱᱚᱝᱠᱟ ᱜᱮ, ᱥᱚᱨᱦᱟᱭ ᱨᱮᱦᱚᱸ ᱱᱚᱜᱼᱚᱭ ᱥᱚᱨᱦᱟᱭ ᱨᱮ ᱱᱚᱝᱠᱟ ᱛᱟᱦᱮᱸ ᱠᱟᱱᱟ, ᱡᱮ ᱟᱵᱚᱨᱮᱱ ᱟᱛᱳ ᱨᱮᱱ ᱠᱩᱲᱤ ᱜᱤᱫᱽᱨᱟᱹ ᱠᱚ, ᱢᱟᱹᱭ ᱫᱟᱹᱭ ᱛᱟᱠᱚ, ᱚᱱᱟ ᱥᱟᱲᱯᱟ ᱵᱟᱠᱷᱨᱟ ᱛᱮ ᱱᱚᱜᱼᱚᱭ ᱡᱮ ᱫᱮᱣ ᱵᱷᱟᱹᱜᱤᱱ ᱵᱚᱱ ᱠᱷᱚᱡᱽ ᱡᱚᱝᱟ, ᱚᱱᱮ ᱡᱮ ᱥᱮᱨᱣᱟ ᱵᱟᱠᱷᱨᱟ ᱛᱮ ᱚᱱᱮ ᱡᱮ ᱥᱮᱨᱢᱟ ᱨᱮ ᱢᱤᱫ ᱫᱷᱟᱣ ᱵᱚᱱ ᱧᱟᱯᱟᱢᱟ᱾ ᱠᱟᱛᱷᱟ ᱠᱟᱛᱷᱟ ᱛᱮ ᱵᱟᱝ ᱫᱚ ᱢᱤᱫᱴᱟᱝ ᱜᱟᱱ ᱵᱟᱨᱭᱟ ᱜᱟᱱ ᱥᱮᱨᱮᱧ ᱦᱚᱭᱛᱳ ᱢᱮᱱᱟᱜ ᱜᱮᱛᱟ ᱵᱚᱱᱟ ᱥᱚᱨᱦᱟᱭ ᱵᱟᱠᱷᱨᱟ ᱛᱮ, ᱡᱮ ᱢᱤᱥᱨᱟ ᱛᱮᱫ ᱮ ᱞᱟᱹᱭ ᱠᱟᱱᱟ, "ᱵᱟᱦᱟ ᱨᱮᱫᱚ ᱥᱚᱨᱦᱟᱭ ᱨᱮᱫᱚ ᱱᱮᱣᱛᱟᱧ ᱢᱮᱥᱮ ᱢᱟᱨᱟᱝ ᱫᱟᱫᱟ, ᱤᱧ ᱦᱚᱸ ᱫᱟᱫᱟ, ᱤᱧ ᱦᱚᱸ ᱫᱟᱫᱟ ᱟᱯᱮ ᱡᱟᱹᱛᱤ ᱜᱮ", ᱱᱚᱜᱼᱚᱭ ᱡᱮ ᱱᱚᱜᱼᱚ ᱱᱚᱝᱠᱟᱱ ᱢᱤᱫᱴᱟᱝ ᱠᱟᱛᱷᱟ ᱠᱚ᱾ ᱟᱫᱚ ᱩᱱᱤ ᱫᱚᱢ ᱮᱢ ᱟᱠᱟᱫᱮᱭᱟ ᱢᱤᱫᱴᱟᱝ ᱦᱟᱱᱮ ᱥᱟᱛ ᱢᱩᱞᱩᱠ ᱯᱟᱨᱚᱢ ᱨᱮ᱾ ᱱᱮᱣᱛᱟᱭᱮ ᱠᱟᱱᱟ᱾ ᱦᱳᱭ, ᱱᱮᱣᱛᱟᱭᱮ ᱠᱟᱱᱟ᱾ ᱩᱱᱤ ᱫᱚ ᱟᱫᱚ ᱥᱚᱨᱦᱟᱭ ᱵᱟᱠᱷᱨᱟ ᱛᱮᱫᱚ ᱱᱮᱣᱛᱟ ᱞᱮᱠᱷᱟᱱ ᱩᱱᱤ ᱛᱤᱱᱟᱹᱜ ᱡᱮ ᱨᱟᱹᱥᱠᱟᱹᱭ ᱵᱩᱡᱷᱟᱹᱣᱟ᱾ ᱛᱟᱦᱚᱞᱮ ᱱᱚᱣᱟ ᱢᱤᱫᱴᱟᱝ ᱥᱮᱨᱣᱟ ᱨᱮᱱᱟᱜ ᱢᱤᱫᱴᱟᱝ ᱡᱚᱯᱲᱟᱣ ᱠᱟᱱ ᱛᱟᱵᱚᱱᱟ ᱢᱟᱨᱟᱝ ᱩᱛᱟᱹᱨ᱾ ᱟᱵᱚᱣᱟᱜ ᱥᱚᱢᱟᱡᱽ ᱨᱮ ᱯᱟᱞᱮᱱ ᱱᱚᱣᱟ ᱫᱚ ᱟᱹᱰᱤ ᱨᱚᱢᱚᱡᱟᱱ ᱢᱤᱫᱴᱟᱝ ᱯᱚᱨᱚᱵᱽ ᱠᱟᱱ ᱛᱟᱵᱚᱱᱟ᱾ ᱢᱤᱫᱴᱟᱝ ᱟᱛᱳ ᱨᱮ ᱡᱚᱠᱷᱚᱱ ᱱᱚᱝᱠᱟᱱᱟᱜ ᱵᱟᱦᱟ ᱯᱚᱨᱚᱵᱽ ᱠᱚ ᱢᱟᱱᱟᱣ ᱮᱫᱟ, ᱥᱚᱦᱨᱟᱭᱚᱜ ᱠᱟᱱᱟ ᱠᱚ, ᱮᱴᱟᱜ ᱟᱛᱳ ᱦᱚᱲ ᱪᱮᱫ ᱞᱮᱠᱟ ᱠᱚ ᱥᱮᱞᱮᱫᱚᱜ ᱛᱟᱦᱮᱸᱫ? ᱦᱳᱭ, ᱟᱫᱚ ᱦᱚᱸᱜᱼᱚᱭ ᱢᱟᱱᱮ ᱡᱚᱢ ᱠᱟᱜ ᱢᱮ, ᱥᱚᱨᱦᱟᱭ ᱵᱟᱠᱷᱨᱟ ᱛᱮ, ᱡᱚᱠᱷᱚᱱ ᱦᱚᱭᱛᱳ ᱛᱮᱦᱮᱧ ᱫᱚ ᱟᱞᱮ ᱟᱛᱳ ᱨᱮ ᱠᱷᱩᱱᱴᱟᱹᱣ ᱦᱩᱭᱩᱜ ᱠᱟᱱᱟ, ᱟᱫᱚ ᱯᱟᱥᱯᱟᱥᱟᱲᱤ ᱟᱛᱳ ᱫᱚ ᱦᱟᱸᱜ ᱠᱷᱟᱱ ᱫᱚᱢᱮ ᱠᱚ ᱦᱤᱡᱩᱜᱼᱟ ᱱᱚᱰᱮ, ᱥᱟᱲᱯᱟ ᱮᱱᱮᱡ ᱦᱚᱸᱠᱚ ᱦᱤᱡᱩᱜᱼᱟ, ᱠᱷᱩᱱᱴᱟᱹᱣ ᱵᱟᱠᱷᱨᱟ ᱛᱮᱦᱚᱸ ᱠᱚ ᱦᱤᱡᱩᱜᱼᱟ, ᱰᱟᱝᱨᱤ ᱠᱷᱩᱱᱴᱟᱹᱣ ᱵᱟᱠᱷᱨᱟ ᱛᱮ᱾ ᱚᱸᱰᱮ ᱠᱚ ᱨᱟᱹᱥᱠᱟᱹᱭᱟ᱾ ᱛᱟᱨᱯᱚᱨᱮ ᱡᱚᱠᱷᱚᱱ ᱜᱮ ᱦᱚᱭᱛᱳ ᱠᱷᱩᱱᱴᱟᱹᱣ ᱪᱟᱵᱟᱭᱮᱱᱟ, ᱟᱫᱚ ᱥᱚᱨᱦᱟᱭ ᱞᱟᱜᱽᱲᱮ ᱠᱚ ᱮᱱᱮᱡᱼᱟ᱾ ᱟᱫᱚ ᱯᱟᱥᱟᱯᱟᱥᱤ ᱨᱮᱱ ᱯᱟᱲᱟ ᱯᱩᱲᱥᱤ, ᱢᱟᱹᱭ, ᱫᱟᱹᱭ, ᱵᱟᱹᱵᱩ, ᱵᱚᱭᱦᱟ ᱛᱟᱠᱚ ᱥᱟᱱᱟᱢ ᱜᱮ ᱱᱚᱣᱟ ᱨᱟᱹᱥᱠᱟᱹ ᱨᱚᱢᱚᱡᱽ ᱨᱮᱫᱚ ᱟᱫᱚ ᱠᱚ ᱚᱝᱥᱤᱫᱟᱨᱚᱜ ᱛᱟᱦᱮᱱᱟ᱾ ᱟᱫᱚ ᱧᱤᱫᱟᱹ ᱦᱚᱭᱛᱳ 12ᱴᱟ 1ᱴᱟ ᱦᱟᱹᱵᱤᱡ ᱞᱟᱜᱽᱲᱮ ᱮᱱᱮᱡ ᱠᱟᱛᱮ, ᱦᱚᱭᱛᱳ ᱡᱩᱫᱤ ᱠᱚ ᱢᱚᱱᱮ ᱠᱮᱫᱟ ᱚᱱᱟ ᱟᱛᱳ ᱦᱚᱲ ᱛᱮᱦᱮᱧ ᱫᱚᱵᱚᱱ ᱟᱸᱜᱟᱭᱟ ᱵᱟᱹᱵᱩ, ᱛᱟᱦᱞᱮ ᱯᱩᱲᱥᱤ ᱨᱮᱱ ᱡᱩᱫᱤ ᱠᱚ ᱦᱮᱡ ᱟᱠᱟᱱᱟ, ᱟᱯᱮ ᱦᱚᱸ ᱛᱟᱦᱮᱱ ᱯᱮ, ᱟᱞᱮ ᱞᱮ ᱛᱟᱦᱮᱱ ᱠᱟᱱᱟ, ᱡᱚᱛᱚ ᱠᱚᱛᱮ ᱵᱚᱱ ᱟᱸᱜᱟᱭᱟ᱾ ᱟᱫᱚ ᱢᱤᱫ ᱧᱤᱫᱟᱹ ᱜᱮᱠᱚ ᱮᱱᱮᱡ ᱥᱮᱨᱮᱧ ᱟᱸᱜᱟᱭᱟ᱾ ᱢᱟᱱᱮ ᱵᱩᱡᱷᱟᱹᱜ ᱠᱟᱱᱟ ᱢᱤᱫᱴᱟᱝ ᱡᱩᱢᱤᱫ ᱛᱟᱦᱮᱸ ᱠᱟᱱᱟ, ᱢᱤᱫᱴᱟᱝ ᱨᱟᱹᱥᱠᱟᱹ ᱛᱟᱦᱮᱸ ᱠᱟᱱᱟ᱾ ᱦᱳᱭ, ᱦᱳᱭ᱾ ᱡᱷᱚᱛᱚ ᱦᱚᱲ ᱵᱷᱤᱛᱨᱤ ᱨᱮᱜᱮ ᱢᱤᱫᱴᱟᱝ ᱨᱟᱹᱥᱠᱟᱹ ᱛᱟᱦᱮᱸ ᱠᱟᱱᱟ᱾ ᱡᱩᱢᱤᱫ ᱢᱟ ᱛᱟᱦᱮᱸ ᱠᱟᱱ ᱜᱮ, ᱛᱟᱦᱮᱸ ᱠᱟᱱ ᱜᱮ᱾ ᱥᱮᱞᱮᱫᱚᱜ ᱛᱟᱦᱮᱸ ᱠᱚ᱾ ᱛᱟᱦᱮᱸᱫ ᱠᱚ᱾ ᱢᱟᱱᱮ ᱠᱷᱟᱹᱞᱤ ᱢᱤᱫᱴᱟᱝ ᱟᱛᱳ ᱨᱮ ᱦᱩᱭᱩᱜ ᱠᱟᱱᱟ, ᱛᱟᱨ ᱢᱟᱱᱮ ᱱᱚᱣᱟ ᱫᱚ ᱵᱟᱝ ᱠᱟᱱᱟ ᱚᱱᱟ ᱟᱛᱳ ᱨᱮᱱ ᱵᱟᱵᱚᱱ ᱥᱮᱞᱮᱫ ᱫᱟᱲᱮᱭᱟᱜᱼᱟ, ᱥᱮ ᱵᱟᱵᱚᱱ ᱥᱮᱞᱮᱫᱚᱜᱼᱟ, ᱱᱚᱝᱠᱟ ᱫᱚ ᱵᱟᱝ᱾ ᱡᱷᱚᱛᱚ ᱜᱮᱠᱚ ᱥᱮᱞᱮᱫᱚᱜ ᱛᱟᱦᱮᱸᱫ᱾ ᱟᱹᱰᱤ ᱱᱟᱯᱟᱭ ᱵᱟᱱᱟ ᱦᱚᱲ ᱜᱮ᱾ ᱦᱳᱭ᱾ ᱟᱵᱚᱣᱟᱜ ᱯᱚᱨᱚᱵᱽ ᱯᱟᱹᱦᱤᱞ ᱪᱮᱫ ᱞᱮᱠᱟ ᱦᱩᱭᱩᱜ ᱛᱟᱦᱮᱸᱫ, ᱟᱵᱚᱣᱟᱜ ᱥᱮᱨᱣᱟ ᱨᱮᱱᱟᱜ ᱯᱚᱨᱚᱵᱽ ᱥᱮ ᱨᱟᱹᱥᱠᱟᱹ ᱡᱚᱝ ᱨᱮᱱᱟᱜ ᱯᱚᱨᱚᱵᱽ, ᱵᱟᱱᱟ ᱦᱚᱲ ᱜᱮ ᱟᱹᱰᱤ ᱱᱟᱯᱟᱭ ᱵᱤᱱ ᱥᱟᱵ ᱨᱟᱠᱟᱵ ᱠᱮᱫᱟ ᱪᱤᱛᱟᱹᱨ᱾ ᱛᱮᱦᱮᱧᱟᱜ ᱱᱚᱣᱟ ᱯᱚᱨᱚᱵᱽ ᱤᱫᱤ ᱠᱟᱛᱮ ᱜᱟᱞᱢᱟᱨᱟᱣ ᱨᱮᱱᱟᱜ ᱯᱳᱭᱞᱳ ᱦᱟᱹᱴᱤᱧ ᱫᱚ ᱱᱚᱰᱮ ᱜᱮᱵᱚᱱ ᱢᱩᱪᱟᱹᱫᱟ᱾ ᱟᱪᱪᱷᱟ᱾ ᱟᱨᱦᱚᱸ ᱵᱚᱱ ᱧᱟᱯᱟᱢᱟ ᱫᱚᱥᱟᱨ ᱦᱟᱹᱴᱤᱧ ᱨᱮ᱾ ᱛᱮᱦᱮᱧ ᱫᱚ ᱛᱟᱦᱚᱞᱮ ᱠᱷᱟᱱ ᱱᱤᱱᱟᱹᱜ ᱜᱮ᱾ ᱢᱟ ᱟᱹᱵᱤᱱ ᱵᱟᱱᱟ ᱦᱚᱲ ᱜᱮ ᱡᱚᱦᱟᱨ᱾ ᱦᱮᱸ, ᱡᱚᱦᱟᱨ᱾ ᱡᱚᱦᱟᱨ᱾ ᱢᱟ ᱮᱱᱠᱷᱟᱱ ᱡᱚᱦᱟᱨ᱾ ᱦᱚᱲ ᱦᱚᱯᱚᱱᱟᱜ ᱯᱚᱨᱚᱵᱽ ᱯᱤᱦᱟᱹ ᱠᱚ ᱥᱮᱫᱟᱭ ᱚᱠᱟ ᱞᱮᱠᱟ ᱛᱟᱦᱮᱸ ᱠᱟᱱᱟ, ᱱᱤᱛ ᱦᱚᱸ ᱚᱠᱟ ᱞᱮᱠᱟ ᱢᱟᱱᱟᱣᱚᱜ ᱠᱟᱱᱟ, ᱱᱚᱣᱟ ᱥᱟᱛᱟᱢ ᱵᱟᱵᱚᱛ ᱛᱮ ᱜᱟᱞᱢᱟᱨᱟᱣ ᱨᱮᱭᱟᱜ ᱯᱳᱭᱞᱳ ᱦᱟᱹᱴᱤᱧ ᱯᱮ ᱟᱸᱡᱚᱢ ᱠᱮᱫᱟ᱾ ᱱᱚᱣᱟ ᱜᱟᱞᱢᱟᱨᱟᱣ ᱨᱮᱫᱚ ᱥᱮᱞᱮᱫ ᱠᱚ ᱛᱟᱦᱮᱸ ᱠᱟᱱᱟ ᱢᱚᱫᱚᱱ ᱢᱳᱦᱚᱱ ᱢᱟᱱᱰᱤ, ᱱᱚᱵᱤᱱ ᱵᱮᱥᱨᱟ ᱟᱨ ᱯᱚᱨᱤᱢᱚᱞ ᱦᱮᱢᱵᱨᱚᱢ᱾ ᱱᱚᱣᱟ ᱜᱟᱞᱢᱟᱨᱟᱣ ᱨᱮᱱᱟᱜ ᱫᱚᱥᱟᱨ ᱥᱮ ᱢᱩᱪᱟᱹᱫ ᱦᱟᱹᱴᱤᱧ ᱫᱚ ᱩᱪᱷᱟᱹᱱᱚᱜᱼᱟ ᱜᱟᱯᱟ᱾ ᱟᱨ ᱯᱮ ᱟᱸᱡᱚᱢᱟ ᱡᱚᱭᱚᱱᱛᱤ ᱢᱩᱨᱢᱩ ᱟᱨ ᱥᱟᱶᱛᱮᱱ ᱠᱚᱣᱟᱜ ᱥᱮᱨᱮᱧ, ᱠᱚᱨᱚᱱ ᱦᱮᱢᱵᱨᱚᱢ ᱟᱨ ᱥᱟᱶᱛᱮᱱ ᱠᱚᱣᱟᱜ ᱥᱮᱨᱮᱧ, ᱥᱩᱵᱳᱫᱷ ᱪᱚᱱᱫᱨᱚ ᱥᱚᱨᱮᱱ ᱟᱨ ᱥᱟᱶᱛᱮᱱ ᱠᱚᱣᱟᱜ ᱥᱮᱨᱮᱧ᱾ ᱟᱸᱡᱚᱢ ᱠᱮᱫ ᱛᱟᱵᱚᱱᱟᱯᱮ ᱜᱟᱯᱟᱱᱟᱜ ᱟᱠᱷᱲᱟ ᱠᱟᱹᱢᱤ ᱦᱚᱨᱟ᱾ ᱢᱩᱪᱟᱹᱫ ᱨᱮᱫᱚ ᱟᱸᱡᱚᱢ ᱛᱟᱵᱚᱱ ᱯᱮ ᱨᱚᱵᱤᱞᱳᱪᱚᱱ ᱢᱩᱨᱢᱩ ᱟᱨ ᱥᱟᱶᱛᱮᱱ ᱠᱚᱣᱟᱜ ᱦᱩᱞ ᱥᱮᱨᱮᱧ᱾ ᱥᱮᱨᱮᱧ ᱨᱮᱫᱚ ᱨᱚᱵᱤᱞᱳᱪᱚᱱ ᱢᱩᱨᱢᱩ᱾ ᱛᱤᱞᱠᱟᱹ ᱥᱤᱫᱩ ᱵᱤᱨᱥᱟ ᱠᱟᱹᱱᱦᱩ ᱟᱹᱰᱤ ᱜᱮᱠᱚ ᱡᱟᱹᱡᱤᱞ ᱢᱟᱱ, ᱛᱟᱦᱮᱸ ᱠᱟᱱ ᱠᱚ ᱫᱤᱞᱜᱟᱹᱨᱤᱭᱟᱹ ᱥᱮᱫᱟᱭ ᱵᱤᱫᱟᱹᱞ ᱨᱮ, ᱛᱟᱦᱮᱸ ᱠᱟᱱ ᱠᱚ ᱦᱩᱞᱜᱟᱹᱨᱤᱭᱟᱹ ᱥᱮᱫᱟᱭ ᱵᱤᱫᱟᱹᱞ ᱨᱮ᱾ 1855 ᱥᱟᱞ 30 ᱡᱩᱱ ᱢᱟᱹᱦᱤᱛ ᱨᱮ ᱦᱩᱞ ᱢᱟᱦᱟ ᱠᱚ ᱱᱮᱰᱟ ᱞᱮᱫᱟ ᱵᱷᱚᱜᱽᱱᱟᱰᱤᱦᱤ ᱨᱮ, ᱦᱩᱞ ᱢᱟᱦᱟ ᱠᱚ ᱱᱮᱰᱟ ᱞᱮᱫᱟ ᱵᱷᱚᱜᱽᱱᱟᱰᱤᱦᱤ ᱨᱮ᱾ ᱫᱤᱥᱚᱢ ᱫᱤᱥᱚᱢ ᱞᱟᱜᱟᱣ ᱮᱱᱟ ᱦᱩᱞ ᱥᱮᱸᱜᱮᱞ ᱫᱚ, ᱵᱟᱹᱭᱨᱤ ᱫᱚᱠᱚ ᱨᱟᱯᱟᱜ ᱞᱮᱱᱟ ᱦᱩᱞ ᱥᱮᱸᱜᱮᱞ ᱛᱮ, ᱵᱟᱹᱭᱨᱤ ᱫᱚᱠᱚ ᱨᱟᱯᱟᱜ ᱞᱮᱱᱟ ᱦᱩᱞ ᱥᱮᱸᱜᱮᱞ ᱛᱮ᱾ ᱮᱭᱟᱭ ᱜᱟᱰᱟ ᱫᱟᱜ ᱞᱮᱠᱟ ᱵᱟᱹᱭᱨᱤ ᱢᱟᱭᱟᱢ ᱞᱤᱸᱜᱤ ᱞᱮᱱ, ᱨᱟᱡᱽᱢᱚᱦᱚᱞ ᱵᱩᱨᱩ ᱰᱟᱹᱦᱤ ᱫᱟᱵᱟᱣ ᱪᱟᱵᱟ ᱞᱮᱱ, ᱨᱟᱡᱽᱢᱚᱦᱚᱞ ᱵᱩᱨᱩ ᱰᱟᱹᱦᱤ ᱫᱟᱵᱟᱣ ᱪᱟᱵᱟ ᱞᱮᱱ᱾ ᱵᱟᱹᱭᱨᱤ ᱛᱚᱱᱚᱞ ᱵᱷᱟᱨᱚᱛ ᱟᱭᱳ ᱞᱟᱲᱟ ᱫᱚᱜᱮ ᱞᱟᱹᱜᱤᱫ ᱛᱮ ᱜᱚᱲᱚ ᱫᱚᱠᱚ ᱠᱷᱚᱡ ᱞᱮᱱᱟ ᱫᱤᱥᱩᱣᱟᱹ ᱛᱟᱞᱟᱨᱮ, ᱜᱚᱲᱚ ᱫᱚᱠᱚ ᱠᱷᱚᱡ ᱞᱮᱱᱟ ᱫᱤᱥᱩᱣᱟᱹ ᱛᱟᱞᱟᱨᱮ᱾ ᱡᱟᱹᱛ ᱞᱟᱹᱜᱤᱫ ᱫᱷᱚᱨᱚᱢ ᱞᱟᱹᱜᱤᱫ ᱟᱹᱫᱤᱵᱟᱹᱥᱤ᱾ ᱨᱚᱵᱤᱞᱳᱪᱚᱱ ᱢᱩᱨᱢᱩ ᱟᱨ ᱥᱟᱶᱛᱮᱱ ᱠᱚᱣᱟᱜ ᱦᱩᱞ ᱥᱮᱨᱮᱧ ᱯᱮ ᱟᱸᱡᱚᱢ ᱠᱮᱫᱟ᱾ ᱥᱮᱨᱮᱧ ᱨᱮᱫᱚ ᱛᱟᱦᱮᱸ ᱠᱟᱱᱟᱭ ᱨᱚᱵᱤᱞᱳᱪᱚᱱ ᱢᱩᱨᱢᱩ᱾ ᱱᱚᱣᱟ ᱥᱮᱨᱮᱧ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾